ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱫᱟᱨᱮ ᱱᱟ ᱱᱟ ᱱᱟᱭ ᱨᱮ, ᱛᱟᱨᱮ ᱨᱮ, ᱛᱟᱨᱮ ᱱᱟ ᱱᱟ ᱱᱟᱭ ᱨᱮ, ᱦᱳ ᱛᱟᱨᱮ, ᱛᱟᱨᱮ ᱱᱟ ᱱᱟ ᱱᱟᱭ ᱨᱮ᱾ ᱚᱠᱟ ᱫᱤᱥᱚᱢ ᱧᱮᱞ ᱠᱟᱨᱟᱢ ᱧᱮᱞ, ᱚᱠᱟ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱟᱹᱱᱤ ᱡᱟᱸᱜᱟ ᱦᱟᱹᱥᱩᱧᱟ᱾ ᱫᱷᱟᱲ ᱫᱤᱥᱚᱢ ᱧᱮᱞ ᱠᱟᱨᱟᱢ ᱧᱮᱞ, ᱥᱤᱠᱟᱹᱨ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱟᱹᱱᱤ ᱡᱟᱸᱜᱟ ᱦᱟᱹᱥᱩᱧᱟ᱾ ᱫᱤᱥᱚᱢ ᱧᱮᱞ ᱠᱟᱨᱟᱢ ᱧᱮᱞ, ᱚᱠᱟ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱷᱟᱹᱱᱤ ᱡᱟᱸᱜᱟ ᱦᱟᱹᱥᱩᱧ ᱠᱟᱱ᱾ ᱫᱷᱟᱲ ᱫᱤᱥᱚᱢ ᱧᱮᱞ ᱠᱟᱨᱟᱢ ᱧᱮᱞ, ᱥᱤᱠᱟᱹᱨ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱷᱟᱹᱱᱤ ᱡᱟᱸᱜᱟ ᱦᱟᱹᱥᱩᱧ ᱠᱟᱱ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱷᱳᱴᱟᱨ ᱛᱟᱹᱞᱤᱠᱟ ᱨᱮ ᱵᱤᱥᱮᱥ ᱜᱟᱹᱦᱤᱨ ᱥᱩᱫᱷᱨᱟᱹᱣ, SIR ᱨᱮᱱᱟᱜ ᱞᱟᱦᱟᱱᱛᱤ ᱫᱤᱥᱟᱹ ᱚᱲᱮ ᱚᱲᱯᱟᱛ ᱧᱮᱞ ᱞᱟᱹᱜᱤᱫ ᱯᱚᱱᱚᱛ ᱨᱤᱱᱤᱡ ᱢᱩᱬᱩᱫ ᱵᱟᱪᱷᱚᱱ ᱟᱹᱢᱟᱹᱞᱤᱭᱟᱹ ᱢᱚᱱᱳᱡᱽ ᱠᱩᱢᱟᱨ ᱟᱜᱽᱨᱚᱣᱟᱞ ᱫᱚ ᱛᱮᱦᱮᱧ ᱡᱮᱞᱟ ᱵᱟᱪᱷᱱᱤᱛ ᱟᱹᱢᱟᱹᱞᱤᱭᱟᱹ ᱠᱚ ᱥᱟᱶ ᱫᱩᱯᱩᱲᱩᱵ ᱨᱮ ᱢᱮᱱᱟᱭᱟ᱾ ᱵᱷᱤᱰᱤᱭᱳ ᱠᱚᱱᱯᱷᱟᱨᱮᱱᱥ ᱛᱟᱞᱟᱛᱮ ᱚᱱᱟ ᱫᱩᱯᱩᱲᱩᱵ ᱨᱮ ᱡᱮᱞᱟ ᱵᱟᱪᱷᱱᱤᱛ ᱟᱹᱢᱟᱹᱞᱤᱭᱟᱹ ᱥᱟᱶᱛᱮ ᱤᱞᱮᱠᱴᱳᱨᱟᱞ ᱨᱮᱡᱤᱥᱴᱨᱮᱥᱚᱱ ᱚᱯᱷᱤᱥᱟᱨ ᱥᱮ ERO ᱠᱚᱦᱚᱸ ᱥᱮᱞᱮᱫ ᱨᱮ ᱢᱮᱱᱟᱜ ᱟᱠᱟᱫ ᱠᱚᱣᱟ᱾ ᱱᱚᱣᱟ ᱯᱚᱱᱚᱛ ᱞᱟᱹᱜᱤᱫ ᱵᱟᱪᱷᱚᱱ ᱠᱚᱢᱤᱥᱚᱱ ᱠᱟᱹᱢᱤ ᱨᱮ ᱢᱮᱱᱟᱭ ᱥᱯᱮᱥᱟᱞ ᱨᱳᱞ ᱚᱵᱡᱟᱨᱵᱷᱟᱨ ᱥᱩᱵᱨᱚᱛᱚ ᱜᱩᱯᱛᱚ ᱟᱨ 12 ᱡᱚᱱᱟ ᱤᱞᱮᱠᱴᱳᱨᱟᱞ ᱨᱳᱞ ᱚᱵᱡᱟᱨᱵᱷᱟᱨ ᱦᱚᱸ ᱫᱩᱯᱩᱲᱩᱵ ᱨᱮᱠᱚ ᱥᱮᱞᱮᱫ ᱟᱠᱟᱱᱟ᱾ ᱯᱚᱱᱚᱛ ᱨᱮ SIR ᱠᱟᱹᱢᱤ ᱦᱚᱨᱟ ᱪᱮᱛᱟᱱ ᱩᱨᱤᱡ ᱱᱚᱡᱚᱨ ᱫᱚᱦᱚᱭ ᱞᱟᱹᱜᱤᱫ ᱵᱟᱪᱷᱚᱱ ᱠᱚᱢᱤᱥᱚᱱ ᱫᱚ ᱵᱤᱥᱮᱥ ᱨᱳᱞ ᱚᱵᱡᱟᱨᱵᱷᱟᱨ ᱱᱤᱭᱳᱜ ᱟᱠᱟᱫ ᱠᱚᱣᱟᱭ᱾ ᱢᱟᱨᱮᱱ IAS Subroto ᱜᱩᱯᱛᱚ ᱫᱚ ᱚᱱᱟ ᱦᱩᱫᱟᱹ ᱨᱮᱠᱚ ᱱᱤᱭᱳᱜ ᱟᱠᱟᱫ ᱫᱮᱭᱟ᱾ ᱠᱚᱢᱤᱥᱚᱱ ᱰᱚᱜᱚᱨ ᱨᱮ ᱵᱟᱲᱟᱭ ᱟᱠᱟᱱᱟ, ᱯᱚᱱᱚᱛ ᱨᱮ SIR ᱨᱮᱱᱟᱜ ᱛᱟᱹᱞᱤᱠᱟ ᱵᱮᱱᱟᱜ ᱠᱟᱱᱟ, ᱚᱱᱟ ᱨᱮᱱᱟᱜ ᱥᱟᱱᱟᱢ ᱫᱷᱟᱯ ᱚᱲᱮ ᱚᱲᱯᱟᱛ ᱧᱮᱞ ᱨᱮᱱᱟᱜ ᱟᱺᱜᱤᱵᱷᱟᱨ ᱛᱟᱦᱮᱱ ᱠᱟᱱᱟ ᱟᱡ ᱪᱮᱛᱟᱱ ᱨᱮᱜᱮ᱾ ᱵᱟᱲᱟᱭ ᱧᱟᱢ ᱟᱠᱟᱱᱟ, ᱱᱚᱣᱟ ᱥᱯᱮᱥᱟᱞ ᱨᱳᱞ ᱚᱵᱡᱟᱨᱵᱷᱟᱨ ᱥᱟᱶ ᱛᱟᱦᱮᱱ ᱠᱟᱱᱟ ᱠᱚ ᱟᱨᱦᱚᱸ 12 ᱡᱚᱱᱟ IAS ᱟᱹᱢᱟᱹᱞᱤᱭᱟᱹ ᱠᱚᱣᱟᱜ ᱢᱤᱫ ᱵᱤᱥᱮᱥ ᱫᱚᱞ᱾ ᱯᱚᱪᱷᱤᱢ ᱵᱟᱝᱞᱟ ᱨᱮ ᱨᱟᱡᱽᱵᱷᱚᱵᱚᱱ ᱨᱮᱱᱟᱜ ᱧᱩᱛᱩᱢ ᱵᱚᱫᱚᱞ ᱠᱟᱛᱮ ᱞᱳᱠ ᱵᱷᱚᱵᱚᱱ ᱠᱚᱨᱟᱣ ᱟᱠᱟᱱᱟ᱾ ᱯᱚᱱᱚᱛ ᱜᱚᱢᱠᱮ CV ᱟᱱᱚᱱᱫᱚ ᱵᱳᱥ ᱢᱤᱫ ᱰᱷᱟᱹᱨᱣᱟᱹᱜ ᱛᱟᱞᱟᱛᱮᱭ ᱢᱮᱱ ᱟᱠᱟᱫᱟ, ᱛᱟᱞᱢᱟ ᱥᱚᱨᱟᱥᱴᱨᱚ ᱢᱚᱱᱛᱨᱚᱠᱟᱜ ᱯᱟᱨᱢᱤᱥᱚᱱ ᱛᱟᱞᱟᱛᱮ ᱠᱳᱞᱠᱟᱛᱟ ᱟᱨ ᱫᱟᱨᱡᱤᱞᱤᱝ ᱨᱮᱱᱟᱜ ᱨᱟᱡᱽᱵᱷᱚᱵᱚᱱ ᱵᱮᱨᱟᱠᱯᱩᱨ ᱯᱷᱞᱮᱜ ᱥᱴᱟᱯ ᱦᱟᱣᱩᱥ ᱨᱮᱱᱟᱜ ᱧᱩᱛᱩᱢ ᱵᱚᱫᱚᱞ ᱠᱟᱛᱮ ᱞᱳᱠ ᱵᱷᱚᱵᱚᱱ ᱟᱠᱟᱫᱟᱭ᱾ ᱛᱮᱦᱮᱧ ᱨᱟᱡᱽᱵᱷᱚᱵᱚᱱ ᱨᱮᱱᱟᱜ ᱢᱤᱫ ᱟᱠᱷᱲᱟ ᱨᱮ ᱪᱤᱱᱦᱟᱹ ᱛᱟᱞᱟᱛᱮ ᱱᱚᱣᱟ ᱨᱮᱱᱟᱜ ᱧᱩᱛᱩᱢ ᱵᱚᱫᱚᱞ ᱟᱠᱟᱫᱟᱭ ᱯᱚᱱᱚᱛ ᱜᱚᱢᱠᱮ ᱫᱚ᱾ ᱧᱩᱛᱩᱢ ᱯᱟᱴᱟ ᱵᱮᱜᱚᱨ ᱥᱚᱨᱠᱟᱨᱤ ᱠᱟᱜᱚᱡᱽ ᱥᱟᱠᱟᱢ ᱨᱮᱦᱚᱸ ᱱᱤᱛᱚᱜ ᱠᱷᱚᱱ ᱞᱳᱠ ᱵᱷᱚᱵᱚᱱ ᱞᱮᱠᱟᱛᱮ ᱧᱩᱛᱩᱢ ᱛᱟᱦᱮᱱᱟ᱾ ᱯᱚᱱᱚᱛ ᱜᱚᱢᱠᱮ ᱢᱟᱱᱚᱛᱟᱱ CV ᱟᱱᱚᱱᱫᱚ ᱵᱳᱥ ᱫᱚ ᱞᱟᱦᱟ ᱨᱮᱜᱮ ᱨᱟᱡᱽᱵᱷᱚᱵᱚᱱ ᱫᱚ ᱫᱤᱥᱩᱣᱟᱹ ᱠᱚ ᱞᱟᱹᱜᱤᱫ ᱡᱷᱤᱡ ᱫᱚᱦᱚ ᱟᱠᱟᱫᱟᱭ᱾ ᱢᱮᱱ ᱛᱚᱨᱟ ᱞᱮᱠ ᱠᱟᱱᱟ, ᱫᱤᱥᱚᱢ ᱡᱟᱠᱟᱛ ᱨᱮᱱᱟᱜ ᱮᱴᱟᱜ ᱯᱚᱱᱚᱛ ᱨᱮᱦᱚᱸ ᱨᱟᱡᱽᱵᱷᱚᱵᱚᱱ ᱨᱮᱱᱟᱜ ᱧᱩᱛᱩᱢ ᱵᱚᱫᱚᱞ ᱠᱟᱛᱮ ᱞᱳᱠ ᱵᱷᱚᱵᱚᱱ ᱟᱨ ᱨᱟᱡᱽᱱᱤᱵᱟᱥ ᱨᱮᱱᱟᱜ ᱧᱩᱛᱩᱢ ᱵᱚᱫᱚᱞ ᱠᱟᱛᱮ ᱞᱳᱠ ᱱᱤᱣᱟᱥ ᱦᱩᱭᱩᱜᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱥᱤᱸᱜᱮ ᱢᱟᱦᱟ ᱦᱤᱞᱳᱜ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱯᱟᱹᱴᱤᱧᱟ᱾ ᱱᱚᱣᱟ ᱫᱚ ᱦᱩᱭᱩᱜᱚᱜᱼᱟ ᱪᱟᱸᱫᱚᱠᱤᱭᱟᱹ ᱵᱮᱛᱟᱨ ᱟᱠᱷᱲᱟ ᱨᱮᱱᱟᱜ 128 ᱟᱱᱟᱜ ᱦᱟᱹᱴᱤᱧ᱾ ᱚᱠᱛᱚ 11 ᱴᱟᱲᱟᱝ ᱠᱷᱚᱱ ᱟᱠᱟᱥᱵᱟᱬᱤ ᱟᱨ ᱫᱩᱨᱚᱫᱚᱨᱥᱚᱱ ᱨᱮᱱᱟᱜ ᱥᱟᱱᱟᱢ ᱪᱮᱱᱮᱞ ᱟᱨ ᱟᱠᱟᱥᱵᱟᱬᱤ ᱨᱮᱱᱟᱜ News on AIR website, mobile app, ᱢᱟᱨᱟᱝ ᱢᱚᱱᱛᱨᱤ ᱫᱚᱯᱛᱚᱨ, ᱠᱷᱚᱵᱚᱨ ᱟᱨ ᱩᱪᱷᱟᱹᱱ ᱢᱚᱱᱛᱨᱚᱠ ᱨᱮᱱᱟᱜ ᱣᱮᱵᱥᱟᱭᱤᱴ ᱟᱨ ᱤᱭᱩᱴᱤᱭᱩᱵᱽ ᱪᱮᱱᱮᱞ ᱨᱮ ᱱᱚᱣᱟ ᱟᱠᱷᱲᱟ ᱫᱚ ᱩᱪᱷᱟᱹᱱᱚᱜᱼᱟ᱾ ᱦᱤᱱᱫᱤ ᱛᱮ ᱱᱚᱣᱟ ᱟᱠᱷᱲᱟ ᱩᱪᱷᱟᱹᱱ ᱛᱟᱭᱚᱢ ᱜᱮ ᱴᱚᱴᱷᱟᱨᱤ ᱯᱟᱹᱨᱥᱤ ᱵᱟᱝᱞᱟ ᱛᱚᱨᱡᱚᱢᱟ ᱟᱸᱡᱚᱢᱚᱜᱼᱟ᱾ ᱤᱱᱟᱹ ᱛᱟᱭᱚᱢ ᱥᱟᱱᱛᱟᱲᱤ ᱛᱮᱦᱚᱸ ᱟᱸᱡᱚᱢᱚᱜᱼᱟ᱾ ᱥᱤᱸᱜᱟᱹᱲ 8 ᱴᱟᱲᱟᱝ ᱠᱷᱚᱱ ᱯᱩᱭᱞᱩ ᱵᱟᱝᱞᱟ, ᱤᱱᱟᱹ ᱛᱟᱭᱚᱢ ᱥᱟᱱᱛᱟᱲᱤ ᱛᱮᱦᱚᱸ ᱩᱪᱷᱟᱹᱱᱚᱜᱼᱟ᱾ ᱯᱚᱱᱚᱛ ᱥᱟᱜᱟᱲᱚᱢ ᱫᱚᱯᱛᱚᱨ ᱫᱚ ᱴᱳᱴᱳ ᱨᱮᱡᱤᱥᱴᱨᱮᱥᱚᱱ ᱨᱮᱱᱟᱜ ᱚᱠᱛᱚ ᱥᱤᱢᱟᱹ ᱟᱨᱦᱚᱸ ᱢᱤᱫ ᱪᱟᱸᱫᱚᱭ ᱵᱟᱲᱦᱟᱣ ᱟᱠᱟᱫᱟ᱾ ᱟᱥᱚᱠᱟᱭᱛᱮ ᱡᱩᱫᱟᱹ ᱡᱩᱫᱟᱹ ᱴᱳᱴᱳ ᱪᱟᱪᱟᱞᱟᱣ ᱠᱚᱣᱟᱜ ᱜᱟᱶᱛᱟ ᱟᱨ ᱡᱚᱯᱚᱲ ᱨᱮ ᱢᱮᱱᱟᱜ ᱢᱟᱦᱟᱞ ᱠᱚᱣᱟᱜ ᱱᱮᱦᱚᱨ ᱞᱮᱠᱟᱛᱮ ᱱᱚᱣᱟ ᱚᱠᱛᱚ ᱥᱤᱢᱟᱹ ᱫᱚ ᱵᱟᱲᱦᱟᱣ ᱨᱮᱱᱟᱜ ᱠᱟᱛᱷᱟ ᱜᱚᱴᱟ ᱟᱠᱟᱱᱟ᱾ ᱥᱟᱜᱟᱲᱚᱢ ᱥᱩᱛᱨᱮᱛ ᱥᱚᱢᱤᱛᱨᱚ ᱢᱳᱦᱚᱱ ᱱᱚᱣᱟ ᱤᱫᱤ ᱠᱟᱛᱮ ᱢᱤᱫ ᱰᱷᱟᱹᱨᱣᱟᱹᱜ ᱡᱟᱹᱨᱤ ᱠᱟᱛᱮ ᱢᱮᱱ ᱟᱠᱟᱫᱟ, ᱴᱳᱴᱳ ᱥᱮ ᱤ-ᱨᱤᱠᱥᱟ ᱨᱮᱡᱤᱥᱴᱨᱮᱥᱚᱱ ᱨᱮᱱᱟᱜ ᱢᱩᱪᱟᱹᱫ ᱢᱟᱹᱦᱤᱛ ᱫᱚ 30 ᱱᱚᱵᱷᱮᱢᱵᱚᱨ ᱠᱷᱚᱱ ᱵᱟᱲᱦᱟᱣ ᱠᱟᱛᱮ ᱫᱟᱨᱟᱭ ᱠᱟᱱ 31 ᱰᱤᱥᱮᱢᱵᱚᱨ ᱠᱚᱨᱟᱣ ᱦᱩᱭ ᱟᱠᱟᱱᱟ᱾ West Bengal Police Recruitment Board Examination ᱨᱮ ᱵᱤᱰᱟᱹᱦᱤ ᱠᱚ ᱦᱤᱡᱩᱜ ᱥᱮᱱᱚᱜ ᱨᱮᱱᱟᱜ ᱥᱩᱵᱤᱫᱷᱟ ᱫᱤᱥᱟᱹ ᱜᱟᱯᱟ ᱥᱮ ᱛᱚᱸᱜᱮ ᱪᱟᱸᱫᱚ ᱨᱮᱱᱟᱜ 30 ᱢᱟᱹᱦᱤᱛ ᱦᱤᱞᱚᱜ ᱯᱩᱨᱩᱵ ᱨᱮᱞ ᱨᱮᱱᱟᱜ ᱥᱤᱭᱟᱞᱫᱟ ᱰᱤᱵᱤᱥᱚᱱ ᱫᱚ ᱱᱟᱜᱟᱨ ᱴᱚᱴᱷᱟ ᱨᱮ ᱵᱟᱹᱲᱛᱤ EMU local ᱮ ᱪᱟᱹᱞᱩᱭᱟ᱾ ᱤᱱᱟᱹ ᱦᱤᱞᱚᱜ ᱫᱚ ᱥᱮᱛᱟᱜ 9 ᱴᱟᱲᱟᱝ ᱠᱷᱚᱱ ᱛᱟᱨᱟᱥᱤᱧ 3 ᱴᱟᱲᱟᱝ ᱦᱟᱹᱵᱤᱡ ᱥᱤᱸᱜᱮ ᱢᱟᱦᱟ ᱦᱤᱞᱚᱜ ᱵᱚᱱᱫᱚ ᱛᱟᱦᱮᱱ ᱴᱨᱮᱱ ᱠᱚᱫᱚ ᱮᱴᱟᱜ ᱠᱟᱹᱢᱤ ᱫᱤᱱ ᱞᱮᱠᱟ ᱪᱟᱹᱞᱩᱭᱟᱭ ᱢᱮᱱᱛᱮ ᱨᱮᱞ ᱰᱚᱜᱚᱨ ᱨᱮ ᱵᱟᱲᱟᱭ ᱧᱟᱢ ᱟᱠᱟᱱᱟ᱾ ᱠᱳᱞᱠᱟᱛᱟ ᱱᱟᱜᱟᱨ ᱢᱟᱰᱮᱨ ᱴᱚᱴᱷᱟ ᱨᱮ ᱵᱮᱟᱭᱤᱱᱤ ᱵᱮᱱᱟᱣ ᱨᱮᱱᱟᱜ ᱞᱟᱹᱞᱤᱥ ᱫᱤᱥᱟᱹ ᱱᱟᱜᱟᱨ ᱢᱟᱰᱮᱨ ᱵᱤᱞᱰᱤᱝ ᱵᱤᱵᱷᱟᱜᱽ ᱴᱷᱮᱡ ᱩᱥᱟᱹᱨᱟ ᱥᱩᱱᱟᱹᱱᱤ ᱞᱟᱹᱜᱤᱫ ᱦᱩᱠᱩᱢᱮ ᱮᱢ ᱟᱠᱟᱫᱟ᱾ ᱯᱚᱱᱚᱛ ᱨᱮᱱ ᱱᱟᱜᱟᱨ ᱟᱨ ᱱᱟᱜᱟᱨ ᱩᱛᱱᱟᱹᱣ ᱢᱚᱱᱛᱨᱤ ᱥᱟᱶ ᱠᱳᱞᱠᱟᱛᱟ ᱱᱟᱜᱟᱨ ᱢᱟᱰᱮᱨ ᱨᱤᱱᱤᱡ ᱢᱮᱭᱚᱨ ᱢᱟᱱᱚᱛᱟᱱ ᱯᱷᱤᱨᱦᱟᱫ ᱦᱟᱠᱤᱢ ᱦᱚᱞᱟ ᱴᱚᱠ ᱴᱩ ᱢᱮᱭᱚᱨ ᱟᱠᱷᱲᱟ ᱨᱮᱱᱟᱜ ᱢᱤᱫ ᱞᱟᱹᱞᱤᱥ ᱫᱤᱥᱟᱹ ᱩᱱᱤ ᱫᱚ ᱱᱚᱣᱟ ᱦᱩᱠᱩᱢᱮ ᱮᱢ ᱟᱠᱟᱫᱟ᱾ ᱞᱟᱹᱞᱤᱥ ᱟᱠᱟᱫᱤᱡ ᱮ ᱢᱮᱱ ᱟᱠᱟᱫᱟ, ᱟᱹᱰᱤ ᱫᱤᱱ ᱞᱟᱦᱟ ᱩᱱᱤ ᱫᱚ ᱢᱤᱫ ᱵᱮᱟᱭᱤᱱᱤ ᱵᱮᱱᱟᱣ ᱨᱮᱱᱟᱜ ᱞᱟᱹᱞᱤᱥ ᱞᱮᱫᱟᱭ ᱠᱳᱞᱠᱟᱛᱟ ᱱᱟᱜᱟᱨ ᱢᱟᱰᱮᱨ ᱴᱷᱮᱡ, ᱢᱮᱱᱠᱷᱟᱱ ᱚᱱᱟ ᱥᱩᱱᱟᱹᱱᱤ ᱵᱟᱝ ᱦᱩᱭ ᱞᱮᱱ ᱠᱷᱟᱹᱛᱤᱨ ᱢᱮᱭᱚᱨ ᱴᱷᱮᱡ ᱮ ᱞᱟᱹᱞᱤᱥ ᱠᱮᱫᱟ᱾ ᱩᱥᱟᱹᱨᱟ ᱥᱩᱱᱟᱹᱱᱤ ᱥᱟᱶᱛᱮ ᱵᱮᱟᱭᱤᱱᱤ ᱛᱮ ᱵᱮᱱᱟᱜ ᱠᱟᱱ ᱪᱮᱛᱟᱱ ᱟᱨᱦᱚᱸ ᱵᱟᱹᱲᱛᱤ ᱱᱚᱡᱚᱨ ᱮᱢ ᱨᱮᱱᱟᱜ ᱦᱩᱠᱩᱢᱮ ᱮᱢ ᱟᱠᱟᱫᱟ ᱯᱷᱤᱨᱦᱟᱫ ᱦᱟᱠᱤᱢ ᱫᱚ᱾ ᱢᱩᱨᱥᱤᱫᱟᱵᱟᱫᱽ ᱨᱮᱱᱟᱜ ᱤᱥᱞᱟᱢᱯᱩᱨ ᱨᱮ ᱦᱚᱞᱟ ᱧᱤᱫᱟᱹ ᱵᱟᱝᱞᱟᱫᱮᱥ ᱥᱮᱱᱚᱜ ᱞᱟᱹᱜᱤᱫ ᱠᱚ ᱡᱟᱣᱨᱟ ᱟᱠᱟᱱ 12 ᱡᱚᱱᱟ ᱵᱟᱝᱞᱟᱫᱮᱥᱤ ᱠᱚᱫᱚ ᱢᱤᱫ ᱵᱟᱥᱟ ᱰᱮᱨᱟ ᱨᱮᱠᱚ ᱩᱠᱩ ᱞᱮᱱ ᱠᱚᱠᱚ ᱜᱨᱮᱯᱛᱟᱨ ᱠᱮᱫ ᱠᱚᱣᱟ ᱯᱩᱞᱤᱥ᱾ ᱚᱠᱚᱭ ᱴᱷᱮᱡ ᱦᱚᱸ ᱵᱳᱭᱫᱷᱚ ᱠᱟᱜᱚᱡᱽ ᱥᱟᱠᱟᱢ ᱵᱟᱝ ᱛᱟᱦᱮᱸ ᱠᱟᱱᱟ ᱢᱮᱱᱛᱮ ᱯᱩᱞᱤᱥ ᱠᱚ ᱢᱮᱱ ᱟᱠᱟᱫᱟ᱾ ᱯᱩᱞᱤᱥᱟᱜ ᱢᱮᱱ, ᱥᱟᱵ ᱟᱠᱟᱱ ᱥᱟᱱᱟᱢ ᱠᱚᱜᱮ 23 ᱠᱷᱚᱱ 34 ᱵᱚᱪᱷᱚᱨ ᱩᱢᱮᱨᱟᱱ ᱠᱚᱲᱟ ᱠᱟᱱᱟ ᱠᱚ᱾ ᱩᱱᱠᱩ ᱫᱚ ᱡᱚᱛᱚ ᱜᱮ ᱵᱟᱝᱞᱟᱫᱮᱥ ᱨᱮᱱᱟᱜ ᱪᱟᱢᱯᱟᱭ ᱱᱚᱵᱟᱵᱜᱚᱸᱡᱽ ᱟᱨ ᱨᱟᱡᱽᱥᱟᱦᱤ ᱨᱮᱱ ᱠᱟᱱᱟ ᱠᱚ᱾ ᱠᱷᱚᱵᱚᱨ ᱧᱟᱢ ᱠᱟᱛᱮ ᱦᱚᱞᱟ ᱧᱤᱫᱟᱹ ᱤᱥᱞᱟᱢᱯᱩᱨ ᱛᱷᱟᱱᱟ ᱨᱮᱱᱟᱜ ᱫᱚᱨᱭᱟ ᱫᱷᱟᱨᱮ ᱜᱳᱯᱟᱞᱯᱩᱨ ᱨᱮ ᱥᱟᱵᱮᱨ ᱟᱞᱤᱭᱟᱜ ᱚᱲᱟᱜ ᱨᱮ ᱯᱩᱞᱤᱥ ᱠᱚ ᱡᱟᱨᱯᱟ ᱠᱮᱫᱟ᱾ ᱚᱸᱰᱮ ᱠᱷᱚᱱ ᱜᱮ 12 ᱡᱚᱱᱟ ᱵᱟᱝᱞᱟᱫᱮᱥᱤ ᱠᱚ ᱟᱴᱚᱠ ᱠᱮᱫ ᱠᱚᱣᱟ᱾ ᱢᱟᱞᱮᱥᱤᱭᱟ ᱨᱮᱱᱟᱜ ᱤᱯᱳᱛ ᱨᱮ ᱥᱩᱞᱛᱟᱱ ᱟᱡᱞᱟᱱ ᱥᱟᱦ ᱦᱚᱠᱤ ᱦᱮᱯᱨᱟᱣ ᱨᱮᱱᱟᱜ ᱯᱷᱟᱭᱱᱟᱞ ᱨᱮᱭ ᱥᱮᱴᱮᱨ ᱟᱠᱟᱱᱟᱭ ᱵᱷᱟᱨᱚᱛ᱾ ᱛᱮᱦᱮᱧ ᱵᱷᱟᱨᱚᱛ ᱫᱚ ᱠᱟᱱᱟᱰᱟ 43 ᱜᱳᱞ ᱛᱮᱭ ᱯᱟᱹᱦᱩᱲ ᱠᱮᱫᱮᱭᱟ᱾ ᱡᱩᱜᱽᱨᱟᱡᱽ ᱥᱤᱝ ᱯᱩᱱᱭᱟᱹ, ᱨᱟᱡᱤᱱᱫᱚᱨ ᱥᱤᱝ ᱵᱟᱨᱭᱟ ᱟᱨ ᱚᱢᱤᱛ ᱨᱳᱦᱤᱫᱟᱥ, ᱫᱤᱞᱤᱯ ᱯᱨᱤᱛ ᱥᱤᱝ ᱫᱚ ᱢᱤᱫᱴᱟᱝ ᱜᱳᱞ ᱟᱠᱟᱫᱟ ᱠᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱰᱚᱜᱚᱨᱢᱩᱱᱤ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱮᱞᱵᱟᱢ ᱥᱮᱨᱮᱧ ᱨᱩᱥᱤᱠᱟ ᱟᱨ ᱥᱟᱱᱛᱟᱲᱤ ᱥᱤᱱᱮᱢᱟ ᱜᱟᱭᱱᱟᱦᱟᱨᱤ ᱢᱟᱱᱚᱛᱤᱭᱟᱹ ᱰᱚᱜᱚᱨᱢᱩᱱᱤ ᱴᱩᱰᱩ᱾ ᱢᱟᱱᱚᱛᱤᱭᱟᱹ ᱴᱩᱰᱩ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱟᱢ ᱞᱟᱹᱭ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱨᱮᱱᱟᱜ ᱜᱳᱯᱟᱞᱯᱩᱨ ᱟᱛᱳ ᱨᱮ᱾ ᱯᱳᱥᱴ ᱚᱯᱷᱤᱥ ᱫᱚ ᱡᱚᱨᱚᱵᱟᱲᱤ ᱛᱟᱞᱮ, ᱛᱷᱟᱱᱟ ᱫᱚ ᱵᱚᱨᱚ᱾ ᱡᱮᱞᱟ ᱫᱚ ᱯᱩᱨᱩᱞᱤᱭᱟᱹ? ᱦᱮᱸ, ᱡᱮᱞᱟ ᱫᱚ ᱯᱩᱨᱩᱞᱤᱭᱟᱹ᱾ ᱟᱪᱪᱷᱟ, ᱱᱤᱛᱚᱜ ᱪᱮᱫ ᱠᱚᱢ ᱠᱟᱹᱢᱤᱭᱮᱫᱟ? ᱱᱤᱛᱚᱜ ᱠᱟᱹᱢᱤ ᱢᱮᱱᱛᱮ ᱫᱚ ᱟᱵᱚ ᱥᱟᱱᱛᱟᱲᱤ ᱛᱮᱜᱮ ᱜᱨᱮᱡᱩᱭᱮᱥᱚᱱ ᱤᱧ ᱠᱚᱢᱯᱞᱤᱴ ᱠᱟᱜᱼᱟ᱾ ᱛᱚ ᱟᱫᱚ ᱦᱟᱸᱜ ᱚᱱᱟ ᱚᱨᱡᱚ ᱜᱮ ᱛᱟᱺᱜᱤ ᱠᱟᱜ ᱟᱹᱧ᱾ ᱯᱟᱥ ᱞᱮᱠᱷᱟᱱᱮᱢ ᱪᱮᱫ ᱟᱨ ᱞᱟᱯᱷᱟᱝ ᱥᱮᱫ ᱮᱢ ᱯᱟᱲᱦᱟᱜᱼᱟ? ᱮᱢ.ᱮ ᱠᱚᱢ ᱯᱟᱲᱦᱟᱜᱼᱟ? ᱦᱳᱭ, ᱦᱳᱭ᱾ ᱚᱱᱠᱟᱱᱟᱜ ᱢᱚᱱᱥᱩᱵᱟᱹ ᱢᱮᱱᱟᱜ ᱛᱟᱢᱟ? ᱦᱮᱸ, ᱢᱮᱱᱟᱜ ᱛᱤᱧᱟᱹ᱾ ᱟᱹᱰᱤ ᱱᱟᱯᱟᱭ, ᱟᱢ ᱯᱟᱥᱟᱢ, ᱱᱚᱣᱟ ᱟᱞᱮᱭᱟᱜ ᱪᱟᱸᱫᱳ ᱴᱷᱮᱱ ᱱᱮᱦᱚᱨ ᱛᱟᱦᱮᱱ ᱠᱟᱱᱟ, ᱟᱢ ᱯᱟᱥ ᱛᱟᱵᱚᱱ ᱢᱮ, ᱥᱟᱱᱛᱟᱲᱤ ᱛᱮ ᱮᱢ.ᱮ ᱠᱚᱨᱟᱣ ᱛᱟᱵᱚᱱ ᱢᱮ᱾ ᱟᱢᱟᱜ ᱠᱤ ᱠᱳᱱᱳ ᱠᱩᱠᱢᱩ ᱢᱮᱱᱟᱜᱼᱟ ᱥᱟᱱᱛᱟᱲᱤ ᱛᱮ ᱮᱢ.ᱮ ᱠᱟᱛᱮᱫ ᱡᱟᱦᱟᱱᱟᱜ ᱮᱢ ᱠᱟᱹᱢᱤᱭᱟ ᱥᱮ ᱟᱢ ᱥᱮᱨᱮᱧ ᱨᱮᱜᱮ ᱡᱚᱯᱲᱟᱣ ᱮᱢ ᱛᱟᱦᱮᱱᱟ? ᱠᱷᱚᱡᱚᱜ ᱟᱹᱧ ᱡᱮ ᱡᱟᱦᱟᱱᱟᱜ ᱠᱟᱹᱢᱤ ᱠᱚ ᱧᱟᱢ ᱨᱮᱱᱟᱜ, ᱟᱨ ᱡᱟᱹᱥᱛᱤ ᱠᱟᱭ ᱛᱮᱫᱚ ᱤᱧ ᱫᱚ ᱴᱤᱪᱟᱨ ᱨᱮᱱᱟᱜ ᱜᱮ ᱩᱭᱦᱟᱹᱨ ᱵᱷᱟᱵᱽᱱᱟ, ᱡᱟᱛᱮ ᱥᱟᱱᱛᱟᱲᱤ ᱛᱮᱜᱮ ᱟᱨᱦᱚᱸᱧ ᱱᱚᱝᱠᱟ ᱤᱧ ᱡᱟᱦᱟᱸ ᱞᱮᱠᱟ ᱵᱟᱰᱟᱭᱮᱫ ᱟᱹᱧ, ᱟᱨᱦᱚᱸ ᱠᱚ ᱵᱟᱰᱟᱭᱮᱫ ᱠᱚ, ᱟᱨᱦᱚᱸ ᱤᱧ ᱴᱷᱮᱱ ᱠᱷᱚᱱ ᱟᱨᱦᱚᱸᱧ ᱪᱮᱫ ᱫᱟᱲᱮᱭᱟᱠᱚ ᱢᱟ᱾ ᱟᱨ ᱮᱱᱮᱡ ᱥᱮᱨᱮᱧ ᱫᱚ ᱱᱚᱝᱠᱟ ᱜᱮ ᱛᱟᱦᱮᱱ ᱛᱟᱦᱮᱱ ᱛᱟᱢ ᱢᱟ, ᱱᱚᱣᱟ ᱜᱮ ᱟᱢᱟᱜ ᱠᱩᱠᱢᱩ ᱛᱟᱢ ᱛᱟᱦᱮᱱᱟ, ᱱᱚᱣᱟ ᱦᱚᱸ ᱟᱞᱮᱭᱟᱜ ᱤᱪᱪᱷᱟᱹ ᱛᱟᱞᱮ, ᱟᱢ ᱫᱚᱦᱚ ᱤᱫᱤ ᱢᱮ᱾ ᱟᱪᱪᱷᱟ, ᱱᱚᱜᱼᱚᱭ ᱡᱮ ᱟᱢ ᱥᱮᱨᱮᱧ ᱮᱫᱟᱢ, ᱥᱮᱨᱮᱧ ᱫᱚ ᱛᱤᱥ ᱠᱷᱚᱱᱮᱢ ᱮᱛᱚᱦᱚᱵ ᱟᱠᱟᱫᱟ? ᱟᱹᱰᱤ ᱦᱩᱰᱤᱧ ᱠᱷᱚᱱ᱾ ᱮᱠᱫᱚᱢ ᱜᱤᱫᱽᱨᱟᱹ ᱩᱢᱮᱨ ᱠᱷᱚᱱ? ᱦᱮᱸ, ᱮᱠᱫᱚᱢ ᱜᱤᱫᱽᱨᱟᱹ ᱩᱢᱮᱨ ᱠᱷᱚᱱ᱾ ᱡᱚᱠᱷᱚᱱ ᱠᱷᱚᱱ ᱜᱮ ᱤᱧ ᱩᱭᱦᱟᱹᱨ ᱧᱟᱢ ᱠᱟᱹᱧ ᱟᱨ ᱪᱮᱫ ᱥᱮ ᱫᱤᱥᱟᱹ ᱠᱟᱜ ᱟᱹᱧ, ᱩᱱ ᱠᱷᱚᱱᱟᱜ ᱜᱮ ᱟᱞᱮ ᱚᱲᱟᱜ ᱨᱮᱱ ᱫᱚ ᱡᱚᱛᱚ ᱜᱮ ᱮᱱᱮᱡ ᱥᱮᱨᱮᱧ ᱜᱤᱧ ᱧᱟᱢ ᱠᱟᱜ ᱠᱚᱣᱟ᱾ ᱭᱩ ᱵᱟᱵᱟ? ᱦᱮᱸ, ᱵᱟᱱᱟ ᱦᱚᱲ ᱜᱮ᱾ ᱟᱪᱪᱷᱟ᱾ ᱦᱮᱸ᱾ ᱢᱟᱱᱮ ᱮᱱᱮᱡ ᱥᱮᱨᱮᱧ ᱜᱷᱟᱨᱚᱸᱡᱽ ᱠᱷᱚᱱ ᱜᱮ ᱟᱢ ᱫᱚᱢ ᱦᱟᱨᱟ ᱟᱠᱟᱱᱟ? ᱜᱚᱲᱚᱢ ᱦᱟᱲᱟᱢ ᱵᱤᱫᱟᱹᱞ ᱠᱷᱚᱱᱟᱜ ᱜᱮ ᱟᱞᱮ ᱫᱚ ᱡᱚᱛᱚ ᱦᱚᱲ ᱜᱮ, ᱢᱟᱨᱟᱝᱵᱟ ᱛᱟᱹᱠᱤᱱ ᱢᱮᱱᱟᱜ ᱠᱤᱱᱟ, ᱥᱟᱹᱧᱡᱽᱞᱟᱹ ᱵᱟ ᱛᱟᱹᱠᱤᱱ, ᱦᱚᱯᱚᱱ ᱵᱟ ᱛᱟᱹᱠᱤᱱ, ᱟᱭᱳ ᱵᱟᱵᱟ, ᱡᱚᱛᱚ ᱜᱮ ᱟᱞᱮ ᱫᱚ᱾ ᱛᱚ ᱚᱲᱟᱜ ᱠᱷᱚᱱ ᱜᱮᱢ ᱥᱮᱬᱟ ᱟᱠᱟᱫᱟ ᱥᱮ ᱡᱟᱦᱟᱸᱭ ᱢᱤᱫᱴᱟᱝ ᱜᱩᱨᱩ ᱢᱮᱱᱟᱭ ᱛᱟᱢᱟ ᱥᱮᱨᱮᱧ ᱥᱮᱬᱟ ᱞᱟᱹᱜᱤᱫ ᱛᱮ? ᱜᱩᱨᱩ ᱫᱚ ᱚᱱᱠᱟ ᱞᱮᱠᱟ ᱛᱮᱫᱚ ᱵᱟᱵᱟ ᱠᱟᱱ ᱛᱤᱧᱟᱭ᱾ ᱛᱚ ᱟᱨᱦᱚᱸ ᱚᱲᱟᱜ ᱦᱚᱲ ᱡᱚᱛᱚ ᱦᱚᱲ ᱞᱮᱠᱟ ᱜᱮ᱾ ᱢᱟᱱᱮ ᱵᱟᱵᱟᱣᱟᱜ ᱧᱩᱛᱩᱢ ᱫᱚ? ᱚᱱᱤᱞ ᱵᱚᱨᱚᱱ ᱴᱩᱰᱩ᱾ ᱛᱟᱦᱞᱮ ᱵᱟᱵᱟ ᱴᱷᱮᱱ ᱠᱷᱚᱱ ᱜᱮ ᱟᱢ ᱢᱚᱴᱟᱢᱩᱴᱤᱢ ᱥᱮᱬᱟ ᱟᱠᱟᱫᱟ, ᱵᱟᱵᱟ ᱜᱮ ᱜᱩᱨᱩ ᱢᱮᱱᱛᱮᱢ ᱢᱚᱱᱮᱭᱮᱭᱟ᱾ ᱦᱳᱭ, ᱦᱳᱭ᱾ ᱟᱹᱰᱤ ᱦᱩᱰᱤᱧ ᱩᱢᱮᱨ ᱠᱷᱚᱱ ᱥᱮᱨᱮᱧ ᱠᱚᱢ ᱪᱟᱨᱪᱟ ᱟᱹᱜᱩᱭᱮᱫᱟ, ᱟᱨ ᱮᱞᱵᱟᱢ ᱱᱚᱜᱼᱚᱭ ᱡᱮ ᱛᱮᱭᱟᱨ ᱦᱩᱭᱩᱜᱼᱟ, ᱦᱚᱸᱜᱼᱚ ᱱᱚᱣᱟ ᱫᱚ ᱛᱤᱥ ᱠᱷᱚᱱ ᱟᱢᱟᱜ ᱫᱤᱥᱟᱹ ᱨᱮ ᱦᱮᱡ ᱮᱱ ᱛᱟᱢᱟ ᱡᱮ ᱮᱞᱵᱟᱢ ᱤᱧ ᱦᱚᱸ ᱛᱮᱭᱟᱨ ᱦᱩᱭᱩᱜ ᱛᱤᱧᱟ? ᱚᱱᱟ ᱫᱚ ᱞᱟᱦᱟ ᱠᱷᱚᱱᱟᱜ ᱜᱮ ᱩᱭᱦᱟᱹᱨ ᱫᱚ ᱛᱟᱦᱮᱸ ᱠᱟᱱᱟ᱾ ᱟᱫᱚ ᱡᱟᱹᱥᱛᱤ ᱠᱟᱭ ᱛᱮᱫᱚ ᱡᱚᱠᱷᱚᱱ ᱤᱧ ᱯᱷᱟᱥᱴ ᱤᱭᱟᱨ ᱨᱤᱧ ᱯᱟᱲᱦᱟᱜᱼᱟ, ᱩᱱ ᱠᱷᱚᱱᱟᱜ ᱜᱮ ᱟᱨ ᱪᱮᱫ᱾ ᱢᱟᱱᱮ ᱢᱟᱲᱟᱝ ᱛᱮᱫᱚ ᱛᱟᱦᱮᱸ ᱠᱟᱱ ᱨᱮᱦᱚᱸ, ᱳᱭ ᱧᱮᱞ ᱛᱟᱦᱮᱸ ᱤᱧ ᱵᱷᱤᱰᱤᱭᱳ ᱠᱚ, ᱤᱧ ᱦᱚᱸ ᱩᱭᱦᱟᱹᱨ ᱛᱟᱦᱮᱸ ᱤᱧ ᱡᱮ ᱤᱧ ᱦᱚᱸ ᱱᱚᱝᱠᱟᱧ ᱠᱚᱨᱟᱣ ᱞᱮᱠᱷᱟᱱ ᱯᱟᱞᱮᱱ ᱱᱟᱯᱟᱭᱚᱜᱼᱟ᱾ ᱟᱫᱚ ᱫᱟᱣ ᱧᱟᱢ ᱠᱮᱜ ᱟᱹᱧ ᱯᱷᱟᱥᱴ ᱤᱭᱟᱨ ᱨᱮ ᱡᱚᱠᱷᱚᱱ 2016 ᱠᱷᱚᱱᱟᱜ ᱟᱨ ᱪᱮᱫ᱾ ᱟᱪᱪᱷᱟ, ᱚᱠᱟ ᱠᱚᱞᱮᱡᱽ ᱠᱷᱚᱱᱮᱢ ᱯᱟᱲᱦᱟᱜ ᱛᱟᱦᱮᱸᱫ? ᱤᱧ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱯᱤᱨᱳᱞᱜᱟᱲᱤ᱾ ᱯᱤᱨᱳᱞᱜᱟᱲᱤ ᱢᱳᱲ, ᱦᱮᱸ᱾ ᱵᱟᱸᱠᱩᱲᱟ ᱡᱮᱞᱟ᱾ ᱦᱳᱭ᱾ ᱟᱪᱪᱷᱟ, ᱦᱮᱸ, ᱥᱮᱨᱮᱧ ᱨᱮᱱᱟᱜ ᱠᱟᱛᱷᱟ ᱞᱟᱝ ᱜᱟᱞᱢᱟᱨᱟᱣ ᱠᱟᱱ ᱛᱟᱦᱮᱸᱫ᱾ ᱟᱢ ᱮᱞᱵᱟᱢ ᱨᱮᱱᱟᱜ ᱠᱟᱛᱷᱟ ᱫᱤᱥᱟᱹ ᱨᱮ ᱦᱮᱡ ᱟᱫ ᱢᱮᱭᱟ, ᱟᱢ ᱡᱚᱠᱷᱚᱱ ᱯᱷᱟᱥᱴ ᱤᱭᱟᱨ ᱨᱮᱢ ᱯᱟᱲᱦᱟᱜ, ᱩᱱ ᱠᱷᱚᱱ᱾ ᱟᱢᱟᱜ ᱯᱳᱭᱞᱳ ᱮᱞᱵᱟᱢ ᱫᱚ ᱛᱤᱥ ᱥᱚᱫᱚᱨ ᱞᱮᱱᱟ? ᱯᱳᱭᱞᱳ ᱮᱞᱵᱟᱢ ᱫᱚ 2016 ᱨᱮ, ᱢᱟᱱᱮ ᱡᱟᱦᱟᱸ ᱨᱮ ᱮᱠᱴᱤᱝ ᱠᱟᱜ ᱟᱹᱧ, ᱚᱱᱟ ᱫᱚ ᱱᱟᱞᱚᱢ ᱵᱟᱹᱜᱤᱭᱟᱹᱧᱟ᱾ ᱟᱨ ᱥᱮᱨᱮᱧ ᱫᱚ 2010 ᱵᱟᱠᱷᱟᱱ 12 ᱱᱚᱝᱠᱟ ᱥᱮᱨᱮᱧ ᱠᱟᱜ ᱟᱹᱧ ᱯᱳᱭᱞᱳ, ᱮᱱᱟ ᱰᱚᱜᱚᱨ ᱨᱮᱱᱟᱜ ᱚᱱᱟᱨᱮ᱾ ᱟᱨ ᱛᱤᱱᱟᱹᱜ ᱜᱟᱱ ᱮᱞᱵᱟᱢ ᱚᱰᱚᱠ ᱠᱟᱱ ᱛᱟᱢᱟ? 12-15 ᱱᱚᱝᱠᱟ᱾ ᱢᱤᱫᱴᱟᱝ ᱵᱟᱨᱭᱟ ᱧᱩᱛᱩᱢ ᱞᱟᱹᱭ ᱫᱟᱲᱮᱭᱟᱜ ᱟᱢ ᱮᱞᱵᱟᱢ ᱨᱮᱱᱟᱜ? ᱵᱟᱦᱟ ᱢᱟᱹᱞᱤ 1, ᱵᱟᱦᱟ ᱢᱟᱹᱞᱤ 2, ᱛᱟᱨᱯᱚᱨ ᱪᱷᱮᱢᱮᱠ ᱪᱷᱮᱢᱮᱠ, ᱯᱚᱨᱫᱮᱥᱤ ᱯᱮᱲᱟ, ᱱᱟᱞᱚᱢ ᱵᱟᱹᱜᱤᱭᱟᱹᱧᱟ, ᱜᱟᱞᱟᱝ ᱢᱟᱞᱟ, ᱟᱨ ᱵᱟᱦᱟ ᱢᱟᱹᱞᱤ᱾ ᱦᱮᱸ, ᱵᱟᱦᱟ ᱢᱟᱹᱞᱤ, ᱟᱪᱪᱷᱟ᱾ ᱵᱟᱦᱟ ᱢᱟᱹᱞᱤ, ᱚᱠᱚᱭ ᱟᱪᱪᱷᱟ, ᱱᱚᱜᱼᱚᱭ ᱡᱮ ᱱᱩᱱᱟᱹᱜ ᱮᱞᱵᱟᱢ ᱟᱢ ᱚᱰᱚᱠ ᱠᱟᱫᱟᱢ, ᱥᱮᱨᱮᱧ ᱠᱟᱫᱟᱢ ᱱᱚᱣᱟ ᱮᱞᱵᱟᱢ ᱨᱮ, ᱟᱨ ᱱᱚᱣᱟ ᱥᱮᱨᱮᱧ ᱠᱚᱫᱚ ᱟᱵᱚᱣᱟᱜ ᱥᱮᱫᱟᱭ ᱥᱮᱨᱮᱧ ᱥᱮ ᱱᱟᱦᱟᱜ ᱥᱮᱨᱮᱧ ᱛᱮᱢ ᱜᱟᱵᱟᱱ ᱟᱠᱟᱫᱟ? ᱵᱟᱱᱟᱨ ᱢᱮᱥᱟ ᱠᱟᱛᱮ ᱜᱮ ᱢᱮᱱᱟᱜ ᱟᱠᱟᱫᱼᱟ᱾ ᱢᱟᱱᱮ ᱠᱤᱪᱷᱩ ᱥᱮᱨᱮᱧ ᱠᱚᱫᱚ ᱢᱮᱱᱟᱜ ᱟᱠᱟᱫᱼᱟ ᱥᱮᱫᱟᱭ ᱟᱵᱚᱣᱟᱜ ᱫᱚᱝ ᱞᱟᱜᱽᱲᱮ ᱵᱟᱦᱟ ᱥᱚᱨᱦᱟᱭ, ᱡᱟᱦᱟᱸ, ᱦᱮᱸ᱾ ᱚᱱᱟ ᱠᱚ ᱪᱮᱛᱟᱱ ᱨᱮ᱾ ᱟᱪᱪᱷᱟ᱾ ᱟᱨ ᱠᱤᱪᱷᱩ ᱫᱚ ᱢᱚᱰᱟᱨᱱ᱾ ᱟᱨ ᱱᱤᱛᱚᱜ ᱫᱚ ᱪᱮᱫ ᱮᱢ ᱥᱮᱨᱮᱧ ᱮᱫᱟ ᱟᱢ? ᱢᱚᱰᱟᱨᱱ ᱜᱮ ᱡᱟᱹᱥᱛᱤ ᱟᱢ ᱥᱮᱨᱮᱧ ᱮᱫᱟᱢ ᱥᱮ ᱟᱵᱚᱣᱟᱜ ᱥᱮᱫᱟᱭᱟᱜ ᱦᱚᱸᱢ ᱥᱮᱨᱮᱧ ᱮᱫᱟ? ᱟᱵᱚᱣᱟᱜ ᱜᱮ ᱠᱟᱹᱴᱤᱡ ᱡᱟᱹᱥᱛᱤ ᱧᱚᱜ ᱫᱚ ᱟᱨ ᱪᱮᱫ᱾ ᱟᱵᱚᱣᱟᱜ ᱥᱮᱫᱟᱭᱟᱜ ᱥᱮᱨᱮᱧ ᱜᱮ ᱡᱟᱹᱥᱛᱤ ᱧᱚᱜ ᱛᱮᱢ ᱪᱟᱨᱪᱟᱭᱮᱫᱟᱢ, ᱥᱮᱨᱮᱧ ᱮᱫᱟᱢ᱾ ᱟᱵᱚᱣᱟᱜ ᱡᱟᱦᱟᱸ ᱢᱟᱨᱮ ᱥᱮᱨᱮᱧ ᱠᱟᱱ ᱛᱟᱵᱚᱱᱟ, ᱚᱱᱟ ᱨᱮᱱᱟᱜ ᱫᱚ ᱚᱠᱟᱴᱟᱜ ᱮᱞᱵᱟᱢ ᱠᱟᱱᱟ? ᱟᱢ ᱮᱞᱵᱟᱢ ᱩᱰᱩᱠ ᱠᱟᱫᱟᱢ ᱥᱮᱫᱟᱭ ᱥᱮᱨᱮᱧ ᱨᱮᱱᱟᱜ? ᱥᱩᱫᱷᱩ ᱥᱮᱫᱟᱭ ᱥᱮᱨᱮᱧ ᱢᱮᱱᱟᱜ ᱟᱠᱟᱫᱼᱟ, ᱚᱱᱠᱟ ᱫᱚ ᱵᱟᱹᱱᱩᱜᱼᱟ, ᱵᱟᱱᱟᱨ ᱢᱮᱥᱟ ᱠᱟᱛᱮ ᱜᱮ ᱟᱨ ᱪᱮᱫ᱾ ᱟᱪᱪᱷᱟ, ᱰᱚᱜᱚᱨ ᱞᱟᱹᱭ ᱟᱞᱮ ᱢᱮ, ᱦᱚᱸᱜᱼᱚᱭ ᱡᱮ ᱟᱢ ᱥᱮᱫᱟᱭ ᱥᱮᱨᱮᱧ ᱦᱚᱸᱢ ᱥᱮᱨᱮᱧ ᱮᱫᱟ, ᱟᱢ ᱱᱟᱦᱟᱜ ᱥᱮᱨᱮᱧ ᱦᱚᱸᱢ ᱥᱮᱨᱮᱧ ᱮᱫᱟ, ᱟᱢ ᱱᱟᱦᱟᱜ ᱥᱮᱫ ᱪᱮᱫᱟᱜ ᱮᱢ, ᱱᱚᱣᱟ ᱜᱮ ᱪᱮᱫᱟᱜ ᱮᱢ ᱵᱟᱪᱷᱟᱣ ᱠᱮᱫᱟ? ᱱᱟᱦᱟᱜ ᱥᱮᱫ? ᱦᱮᱸ᱾ ᱯᱩᱨᱟᱹ ᱡᱮᱧ ᱵᱟᱪᱷᱟᱣ ᱩᱛᱟᱹᱨ ᱠᱟᱜᱼᱟ, ᱚᱱᱠᱟ ᱫᱚ ᱵᱟᱝ ᱠᱟᱱᱟ᱾ ᱛᱚ, ᱱᱚᱣᱟ ᱫᱚ ᱟᱸᱡᱚᱢᱤᱭᱟᱹ ᱠᱚᱣᱟᱜ᱾ ᱩᱱᱠᱩ ᱠᱚᱣᱟᱜ ᱫᱟᱹᱵᱤ ᱞᱮᱠᱟᱛᱮ, ᱦᱳᱭ, ᱩᱱᱠᱩ ᱠᱚᱣᱟᱜ ᱰᱤᱢᱟᱱᱰ ᱞᱮᱠᱟᱛᱮ, ᱩᱱᱠᱩ ᱠᱚᱣᱟᱜ ᱰᱤᱢᱟᱱᱰ ᱞᱮᱠᱟᱛᱮ᱾ ᱟᱪᱪᱷᱟ, ᱱᱚᱝᱠᱟ ᱠᱤ ᱟᱢᱟᱜ ᱫᱤᱥᱟᱹ ᱢᱮᱱᱟᱜ ᱛᱟᱢᱟ, ᱡᱟᱦᱟᱸ ᱨᱮᱢ ᱥᱮᱨᱮᱧ ᱮᱫᱟ, ᱡᱟᱦᱟᱸ ᱯᱷᱟᱝᱥᱚᱱ ᱨᱮ ᱟᱢ ᱥᱮᱨᱮᱧ ᱮᱫᱟᱢ, ᱚᱸᱰᱮ ᱡᱟᱦᱟᱸᱭ ᱟᱸᱡᱚᱢᱤᱭᱟᱹ ᱠᱚ ᱠᱟᱱᱟ ᱠᱚ, ᱧᱮᱧᱮᱞᱤᱭᱟᱹ ᱠᱚ ᱠᱟᱱᱟ ᱠᱚ, ᱩᱱᱠᱩ ᱠᱚ ᱰᱤᱢᱟᱱᱰ ᱮᱫᱟ ᱠᱚ, ᱟᱢ ᱱᱟᱦᱟᱜ ᱥᱮᱨᱮᱧ ᱢᱮ, ᱱᱚᱝᱠᱟ ᱦᱩᱭ ᱵᱟᱲᱟ ᱟᱠᱟᱱᱟ? ᱡᱟᱹᱥᱛᱤ ᱫᱚ ᱵᱟᱝ ᱦᱩᱭ ᱠᱟᱱᱟ, ᱛᱚ ᱢᱤᱫᱴᱟᱝ ᱵᱟᱨᱭᱟ ᱨᱮ ᱦᱩᱭ ᱠᱟᱱᱟ ᱟᱨ ᱪᱮᱫ᱾ ᱱᱟᱦᱟᱜ ᱥᱮᱨᱮᱧ ᱠᱚ ᱰᱤᱢᱟᱱᱰ ᱮᱫᱟ ᱠᱚ? ᱦᱮᱸ, ᱦᱮᱸ, ᱦᱮᱸ᱾ ᱟᱪᱪᱷᱟ᱾ ᱛᱟᱦᱚᱞᱮ ᱛᱚ, ᱰᱚᱜᱚᱨ, ᱟᱞᱮ ᱦᱚᱸ ᱟᱸᱡᱚᱢ ᱵᱩᱡᱷᱟᱹᱣᱮᱫ ᱞᱮᱭᱟ, ᱢᱤᱫᱴᱟᱝ ᱱᱟᱦᱟᱜ ᱥᱮᱨᱮᱧ ᱚᱠᱟ ᱞᱮᱠᱟ ᱟᱢ ᱠᱚᱢᱯᱳᱡᱤᱥᱚᱱ ᱟᱠᱟᱫᱟᱢ, ᱱᱟᱦᱟᱜ ᱥᱮᱨᱮᱧ ᱮᱞᱵᱟᱢ ᱠᱷᱚᱱᱟᱜ ᱢᱤᱫᱴᱟᱝ ᱡᱩᱫᱤ ᱵᱟᱨ ᱞᱟᱭᱤᱱ ᱜᱟᱱ ᱟᱢ ᱥᱮᱨᱮᱧ ᱠᱟᱛᱮᱢ ᱟᱸᱡᱚᱢ ᱫᱟᱲᱮᱭᱟᱞᱮᱭᱟ? ᱤᱧᱟᱹᱜ ᱯᱳᱭᱞᱳ ᱠᱮᱥᱮᱴ ᱮᱱᱟ ᱰᱚᱜᱚᱨ ᱨᱮᱱᱟᱜ, ᱚᱱᱟ ᱠᱷᱚᱱᱟᱜ ᱛᱤᱧ᱾ ᱵᱟᱵᱟ ᱚᱞ ᱜᱮ ᱛᱟᱦᱮᱸ ᱠᱟᱱᱟ ᱚᱱᱟ ᱫᱚ᱾ ᱦᱚᱨᱚᱜ ᱨᱮᱦᱚᱸᱢ ᱨᱩᱯᱟᱹ ᱥᱚᱱᱟ, ᱮᱱᱟ ᱥᱟᱭᱟ ᱥᱟᱹᱲᱤ ᱡᱩᱛᱟᱹ ᱡᱟᱢᱟ, ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱥᱤᱸᱫᱩᱨ ᱵᱮᱜᱚᱨ ᱵᱟᱪᱚᱢ ᱥᱚᱵᱷᱟᱜᱼᱟᱱᱟ, ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱥᱤᱸᱫᱩᱨ ᱵᱮᱜᱚᱨ ᱵᱟᱪᱚᱢ ᱥᱚᱵᱷᱟᱜᱼᱟᱱᱟ᱾ ᱱᱚᱣᱟ ᱫᱚ ᱚᱠᱚᱭᱟᱜ ᱠᱚᱢᱯᱳᱡᱤᱥᱚᱱ ᱠᱟᱱᱟ? ᱟᱨ ᱱᱚᱣᱟ ᱫᱚ ᱦᱩᱭ ᱞᱮᱱᱟ ᱥᱮᱢᱡᱤ ᱴᱷᱮᱱ ᱠᱷᱚᱱᱟᱜ᱾ ᱥᱮᱢᱡᱤ ᱫᱚ ᱚᱠᱚᱭ? ᱵᱟᱸᱠᱩᱲᱟ ᱥᱴᱩᱰᱤᱭᱳ ᱠᱷᱚᱱᱟᱜ᱾ ᱵᱟᱸᱠᱩᱲᱟ ᱱᱚᱰᱮ ᱨᱮᱠᱚᱨᱰᱤᱝ ᱦᱩᱭ ᱞᱮᱱᱟ? ᱦᱳᱭ, ᱦᱳᱭ᱾ ᱱᱚᱜᱼᱚᱭ ᱡᱮ ᱥᱮᱨᱮᱧ ᱚᱠᱚᱭᱮ ᱜᱟᱵᱟᱱ ᱟᱠᱟᱫᱟ ᱱᱚᱣᱟ ᱥᱮᱨᱮᱧ? ᱱᱚᱣᱟ ᱫᱚ ᱵᱟᱵᱟᱣᱟᱜ ᱜᱟᱵᱟᱱ ᱥᱮᱨᱮᱧ ᱠᱟᱱᱟ᱾ ᱵᱟᱵᱟᱣᱟᱜ ᱜᱟᱵᱟᱱ ᱥᱮᱨᱮᱧ ᱠᱟᱱᱟ᱾ ᱦᱮᱸ᱾ ᱟᱪᱪᱷᱟ, ᱥᱮᱨᱮᱧ ᱮᱢ ᱟᱸᱡᱚᱢᱟᱫ ᱞᱮᱭᱟ, ᱟᱹᱰᱤ ᱱᱟᱯᱟᱭ᱾ ᱟᱢ ᱵᱟᱵᱟᱣᱟᱜ ᱜᱮ ᱱᱚᱣᱟ ᱫᱚ ᱠᱚᱢᱯᱳᱡᱤᱥᱚᱱ ᱠᱟᱱᱟ᱾ ᱟᱢ ᱥᱤᱱᱮᱢᱟ ᱨᱮᱦᱚᱸᱢ ᱚᱵᱷᱤᱱᱚᱭ ᱟᱠᱟᱫᱟ? ᱦᱳᱭ᱾ ᱥᱚᱨᱴ ᱯᱷᱤᱞᱢ ᱠᱚᱨᱮ ᱦᱚᱸᱢ ᱚᱵᱷᱤᱱᱚᱭ ᱟᱠᱟᱫᱟ? ᱦᱮᱸ, ᱦᱮᱸ᱾ ᱪᱮᱫ ᱪᱮᱫ ᱥᱤᱱᱮᱢᱟ ᱠᱚᱨᱮᱢ ᱚᱵᱷᱤᱱᱚᱭ ᱟᱠᱟᱫᱟ? ᱦᱮᱸ, ᱥᱚᱨᱴ ᱯᱷᱤᱞᱢ ᱫᱚ ᱢᱤᱫᱴᱟᱝ ᱫᱚ ᱠᱩᱠᱢᱩ, ᱟᱨ ᱢᱤᱫᱴᱟᱝ ᱫᱚ ᱤᱧ ᱵᱟᱵᱟ ᱫᱚ ᱥᱚᱨᱠᱟᱨ, ᱟᱨ ᱱᱚᱝᱠᱟ ᱢᱟᱨᱟᱝ ᱟᱜ ᱫᱚ ᱵᱩᱨᱩ ᱠᱚᱪᱟ ᱠᱩᱲᱤ, ᱟᱨ ᱢᱤᱫᱴᱟᱝ ᱤᱧᱟᱹᱜ ᱟᱹᱛᱩ ᱫᱤᱥᱚᱢ᱾ ᱦᱮᱸ, ᱤᱧᱟᱹᱜ ᱟᱹᱛᱩ ᱫᱤᱥᱚᱢ᱾ ᱱᱚᱜᱼᱚᱭ ᱡᱮ ᱟᱢ ᱥᱤᱱᱮᱢᱟ ᱨᱮᱢ ᱚᱵᱷᱤᱱᱚᱭ ᱠᱟᱫᱟ, ᱟᱢ ᱪᱮᱫ ᱞᱮᱠᱟᱱ ᱪᱚᱨᱤᱛ ᱨᱮᱢ ᱚᱵᱷᱤᱱᱚᱭ ᱠᱟᱫᱟ ᱱᱚᱣᱟ ᱨᱮ? ᱠᱩᱠᱢᱩ ᱫᱚ ᱚᱱᱟ ᱫᱚ ᱱᱟᱥᱮᱱᱟᱜ ᱨᱟᱡᱽᱟᱹᱨᱤ ᱠᱚ ᱟᱛᱮᱫ ᱛᱟᱦᱮᱸ ᱠᱟᱱᱟ ᱟᱨ ᱪᱮᱫ, ᱨᱟᱡᱽᱟᱹᱨᱤ ᱥᱟᱶᱛᱮ ᱫᱩᱞᱟᱹᱲ ᱫᱩᱯᱞᱟᱹᱲ ᱱᱚᱝᱠᱟᱱᱟᱜ ᱛᱟᱦᱮᱸ ᱠᱟᱱᱟ ᱱᱟᱥᱮ᱾ ᱟᱨ ᱤᱧ ᱵᱟᱵᱟ ᱫᱚ ᱥᱚᱨᱠᱟᱨ ᱫᱚ ᱚᱱᱟ ᱫᱚ ᱯᱳᱭᱞᱳ ᱛᱮᱫᱚ ᱦᱩᱰᱤᱧ ᱜᱤᱫᱟᱹᱨ ᱠᱷᱚᱱᱟᱜ ᱟᱨ ᱪᱮᱫ, ᱪᱮᱫ ᱞᱮᱠᱟ ᱦᱟᱨᱠᱮᱛ ᱥᱟᱥᱮᱛ ᱛᱮ ᱦᱟᱨᱟᱭᱮᱱᱟᱭ᱾ ᱟᱨ ᱢᱟᱱᱮ ᱚᱱᱟᱨᱮ ᱟᱡ ᱵᱟᱵᱟ ᱞᱟᱜᱟ ᱩᱰᱩᱠᱮᱭᱟᱭ ᱟᱨ ᱪᱮᱫ ᱚᱲᱟᱜ ᱠᱷᱚᱱᱟᱜ ᱦᱩᱰᱤᱧ ᱵᱤᱫᱟᱹᱞ ᱨᱮᱜᱮ᱾ ᱦᱩᱰᱤᱧ ᱵᱤᱫᱟᱹᱞᱟᱜ ᱦᱚᱸ ᱤᱧ ᱜᱤᱧ ᱠᱚᱨᱟᱣ ᱟᱠᱟᱫᱼᱟ᱾ ᱟᱨ ᱢᱩᱪᱟᱹᱫ ᱨᱮ ᱥᱚᱨᱠᱟᱨ ᱯᱟᱦᱴᱟ ᱠᱷᱚᱱ ᱧᱟᱢ ᱠᱟᱛᱮ ᱥᱚᱨᱠᱟᱨᱤ ᱦᱳᱥᱴᱮᱞ ᱨᱮ ᱛᱟᱦᱮᱸ ᱠᱟᱛᱮ ᱟᱨ ᱪᱮᱫ ᱡᱟᱦᱟᱸ ᱥᱚᱨᱠᱟᱨᱟᱜ ᱨᱮᱜᱮ ᱢᱮᱱᱟᱜ ᱟᱠᱟᱫ ᱚᱱᱠᱟᱱᱟᱜ ᱥᱠᱩᱞ ᱨᱮ ᱯᱟᱲᱦᱟᱣ ᱱᱚᱜᱼᱚᱭ ᱡᱮ ᱥᱤᱱᱮᱢᱟ ᱨᱮ ᱚᱵᱷᱤᱱᱚᱭ ᱠᱮᱫᱟᱢ, ᱱᱚᱣᱟ ᱠᱤ ᱟᱢ ᱱᱟᱭᱤᱠᱟ ᱦᱤᱥᱟᱹᱵ ᱛᱮᱢ ᱚᱵᱷᱤᱱᱚᱭ ᱠᱮᱫᱟ ᱥᱮ ᱥᱟᱭᱤᱰ ᱡᱟᱦᱟᱸ ᱪᱚᱨᱤᱛᱨᱚ ᱠᱚ? ᱱᱟᱭᱤᱠᱟ ᱦᱤᱥᱟᱹᱵ ᱛᱮᱜᱮ᱾ ᱢᱟᱱᱮ ᱟᱢ ᱱᱚᱜᱼᱚᱭ ᱡᱮ ᱵᱟᱨᱭᱟ ᱥᱟᱱᱛᱟᱲᱤ ᱥᱤᱱᱮᱢᱟᱢ ᱠᱚᱨᱟᱣ ᱟᱠᱟᱫᱟ, ᱵᱟᱨᱭᱟ ᱥᱚᱨᱴ ᱯᱷᱤᱞᱢᱮᱢ ᱠᱚᱨᱟᱣ ᱟᱠᱟᱫᱟ, ᱱᱚᱣᱟ ᱠᱤᱱ ᱫᱚ ᱥᱚᱨᱴ ᱯᱷᱤᱞᱢ ᱟᱨ ᱦᱟᱱᱟ ᱠᱤᱱ ᱢᱟᱨᱟᱝ ᱟᱜ ᱨᱮ ᱵᱟᱱᱟᱨ ᱜᱮ ᱱᱟᱭᱤᱠᱟ ᱜᱮ᱾ ᱟᱨ ᱵᱟᱱᱟᱨ ᱜᱮ ᱱᱟᱭᱤᱠᱟᱢ ᱠᱚᱨᱟᱣ ᱟᱠᱟᱫᱟ᱾ ᱚᱠᱟᱴᱟᱜ ᱡᱟᱹᱥᱛᱤᱢ ᱠᱩᱥᱤᱭᱟᱜᱼᱟ ᱰᱚᱜᱚᱨ? ᱥᱮᱨᱮᱧ ᱡᱟᱹᱥᱛᱤᱢ ᱠᱩᱥᱤᱭᱟᱜᱼᱟ ᱥᱮ ᱚᱵᱷᱤᱱᱚᱭ ᱡᱟᱹᱥᱛᱤᱢ ᱠᱩᱥᱤᱭᱟᱜᱼᱟ? ᱵᱟᱱᱟᱨ ᱜᱮ᱾ ᱵᱟᱱᱟᱨ ᱜᱮ? ᱦᱮᱸ, ᱵᱟᱱᱟᱨ ᱜᱮ᱾ ᱟᱢ ᱡᱩᱫᱤ ᱠᱚ ᱢᱮᱛᱟᱢᱟ ᱚᱵᱷᱤᱱᱚᱭ ᱜᱮ ᱠᱚᱨᱟᱣ ᱤᱫᱤ ᱢᱮ, ᱥᱮᱨᱮᱧ ᱫᱚ ᱵᱟᱝ, ᱛᱤᱱᱟᱹᱜ ᱢᱚᱱᱮᱨᱮ ᱠᱚᱥᱴᱚᱢ ᱧᱟᱢᱟ? ᱟᱹᱰᱤ ᱡᱟᱹᱥᱛᱤ᱾ ᱪᱮᱫᱟᱜ ᱥᱮ ᱥᱮᱨᱮᱧ ᱠᱷᱚᱱᱟᱜ ᱜᱮ ᱮᱛᱚᱦᱚᱵ ᱛᱤᱧ ᱥᱮ, ᱚᱱᱟ ᱪᱤᱠᱟᱹ ᱜᱤᱫᱽᱨᱟᱹ ᱩᱢᱮᱨ ᱠᱷᱚᱱ ᱜᱮᱢ ᱥᱮᱨᱮᱧᱟ? ᱦᱮᱸ, ᱦᱮᱸ, ᱥᱮᱨᱮᱧ ᱫᱚ ᱵᱟᱭ ᱵᱟᱹᱜᱤ ᱥᱟᱱᱟᱧᱟ᱾ ᱦᱚᱭᱛᱳ ᱮᱠᱴᱤᱝ ᱞᱟᱹᱭ ᱞᱮᱠᱷᱟᱱ ᱠᱚ ᱠᱚᱥᱴᱚ ᱧᱟᱢ ᱨᱮᱦᱚᱸᱧ ᱦᱚᱭᱛᱳ ᱵᱟᱹᱜᱤ ᱫᱟᱲᱮᱭᱟᱜ ᱟᱹᱧ, ᱢᱮᱱᱠᱷᱟᱱ ᱥᱮᱨᱮᱧ ᱫᱚ ᱵᱟᱝ ᱜᱮ, ᱵᱟᱝ ᱜᱮ, ᱵᱟᱝ᱾ ᱟᱹᱛᱩ ᱨᱮᱱᱟᱜ ᱡᱟᱦᱟᱸ ᱫᱚᱝ ᱥᱟᱞ, ᱞᱟᱜᱽᱲᱮ ᱥᱟᱞ ᱠᱚ ᱦᱩᱭᱩᱜᱼᱟ, ᱚᱱᱟ ᱨᱮᱢ ᱥᱮᱞᱮᱫ ᱵᱟᱲᱟ ᱟᱠᱟᱱᱟ? ᱦᱮᱸ᱾ ᱮᱱᱮᱡ ᱨᱮᱢ ᱥᱟᱵ ᱵᱟᱲᱟ ᱟᱠᱟᱱᱟ? ᱮᱠᱫᱚᱢ, ᱫᱚᱝ ᱦᱩᱭᱩᱜᱼᱟ, ᱫᱚᱝ ᱫᱚ ᱩᱱᱟᱹᱜ ᱡᱟᱹᱥᱛᱤ ᱫᱚ ᱵᱟᱝᱟ, ᱪᱮᱫᱟᱜ ᱥᱮ ᱦᱳᱥᱴᱮᱞ ᱠᱚᱨᱮ ᱛᱟᱦᱮᱱ ᱛᱟᱦᱮᱸᱫ ᱤᱧ ᱛᱚ, ᱛᱟᱦᱞᱮ ᱵᱟᱹᱧ ᱥᱮᱱ ᱫᱟᱲᱮᱭᱟᱜ ᱛᱟᱦᱮᱸᱫ᱾ ᱢᱮᱱᱠᱷᱟᱱ ᱵᱟᱦᱟ ᱥᱚᱨᱦᱟᱭ ᱠᱚᱨᱮ ᱫᱚ ᱮᱠᱫᱚᱢ ᱜᱮ᱾ ᱥᱮᱞᱮᱫᱚᱜ ᱛᱟᱦᱮᱸᱫ? ᱦᱮᱸ, ᱦᱮᱸ, ᱥᱮᱞᱮᱫᱚᱜ ᱛᱟᱦᱮᱸᱫ ᱜᱤᱧ᱾ ᱟᱹᱰᱤ ᱱᱟᱯᱟᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱢ ᱠᱚᱞᱮᱡᱽ ᱨᱮᱢ ᱜᱨᱮᱡᱩᱭᱮᱥᱚᱱ ᱯᱚᱨᱤᱠᱠᱷᱟᱢ ᱮᱢ ᱟᱠᱟᱫᱟ, ᱦᱳᱭ᱾ ᱟᱨ ᱨᱮᱡᱟᱞᱴ ᱮᱢ ᱛᱟᱸᱜᱤᱭᱮᱫᱟ᱾ ᱦᱮᱸ᱾ ᱟᱨ ᱱᱮᱛᱟᱨ ᱡᱩᱜᱽ ᱨᱮᱫᱚ ᱱᱚᱝᱠᱟ ᱵᱚᱱ ᱧᱮᱞ ᱮᱫᱟ, ᱱᱮᱛᱟᱨ ᱨᱮᱱ ᱵᱟᱹᱵᱩ ᱢᱟᱹᱭ ᱛᱟᱠᱚ ᱫᱚ ᱫᱚᱝ ᱥᱟᱞ, ᱞᱟᱜᱽᱲᱮ ᱥᱟᱞ ᱨᱮ ᱵᱟᱠᱚ ᱥᱮᱞᱮᱫᱚᱜ ᱠᱟᱱᱟ᱾ ᱱᱚᱜᱼᱚᱭ ᱡᱮ ᱟᱢ ᱥᱮᱞᱮᱫᱚᱜ ᱠᱟᱱᱟᱢ, ᱟᱵᱚᱣᱟᱜ ᱡᱟᱦᱟᱸ ᱢᱟᱨᱮ ᱥᱮᱨᱮᱧ ᱠᱚ ᱠᱟᱱᱟ, ᱡᱷᱚᱛᱚ ᱞᱮᱠᱟᱱᱟᱜ ᱥᱮᱨᱮᱧ ᱜᱮᱢ ᱵᱟᱰᱟᱭᱟ ᱟᱢ? ᱦᱳᱭ᱾ ᱥᱮᱨᱮᱧ ᱫᱟᱲᱮᱭᱟᱜ ᱟᱢ? ᱟᱵᱚᱣᱟᱜ ᱡᱟᱦᱟᱸ ᱥᱮᱫᱟᱭᱟᱜ ᱫᱤᱥᱟᱹ ᱢᱮᱱᱟᱜ ᱛᱟᱢᱟ? ᱫᱚᱝ ᱦᱩᱭᱩᱜ, ᱞᱟᱜᱽᱲᱮ ᱦᱩᱭᱩᱜ? ᱦᱮᱸ, ᱫᱚᱝ ᱥᱮᱨᱮᱧ ᱢᱤᱫᱴᱟᱝ ᱫᱟᱫᱩ ᱟᱨ ᱪᱮᱫ, ᱚᱱᱟᱜᱮ ᱤᱧ ᱫᱚ ᱢᱚᱱᱮᱭᱤᱧ ᱡᱮ ᱢᱟᱨᱮ ᱥᱮᱨᱮᱧ ᱞᱮᱠᱟᱛᱮ ᱤᱧ ᱴᱷᱮᱱ ᱫᱚ ᱟᱨ ᱪᱮᱫ, ᱫᱟᱫᱩ ᱞᱟᱹᱭ ᱟᱹᱫᱤᱧ ᱛᱟᱦᱮᱸᱫ ᱮ ᱢᱤᱫᱴᱟᱝ, ᱚᱱᱟ ᱫᱚ ᱱᱚᱝᱠᱟ, ᱡᱟᱱᱟᱢᱮᱱᱟᱢ ᱵᱟᱹᱵᱩᱧ ᱦᱟᱨᱟ ᱠᱮᱫ ᱢᱮ ᱵᱟᱹᱵᱩ, ᱢᱟᱥᱮ ᱢᱟᱱᱟ ᱠᱟᱛᱷᱟ ᱵᱟᱹᱵᱩ ᱵᱮᱢᱟᱱ ᱠᱟᱛᱤᱧ, ᱮ ᱜᱚ ᱢᱟᱱᱟ ᱠᱟᱛᱷᱟ ᱵᱟᱹᱵᱩ ᱵᱮᱢᱟᱱ ᱠᱟᱛᱤᱧ᱾ ᱟᱪᱪᱷᱟ, ᱰᱚᱜᱚᱨ ᱞᱟᱹᱭ ᱢᱮ, ᱦᱚᱸᱜᱼᱚᱭ ᱡᱮ ᱟᱢ ᱮᱞᱵᱟᱢ ᱨᱮᱢ ᱥᱮᱨᱮᱧ ᱮᱫᱟ, ᱥᱤᱱᱮᱢᱟ ᱠᱚᱢ ᱠᱚᱨᱟᱣ ᱮᱫᱟ, ᱦᱚᱸᱜᱼᱚ ᱱᱟ ᱠᱚ ᱛᱟᱞᱟᱛᱮ ᱟᱵᱚ ᱦᱚᱲ ᱦᱚᱯᱚᱱ ᱴᱷᱮᱱ ᱪᱮᱫ ᱥᱟᱸᱫᱮᱥᱮᱢ ᱮᱢ ᱮᱫᱟ? ᱥᱟᱸᱫᱮᱥ ᱢᱮᱱᱛᱮ ᱫᱚ ᱱᱚᱝᱠᱟ, ᱟᱵᱚᱣᱟᱜ ᱱᱚᱣᱟ ᱥᱮᱨᱮᱧ ᱫᱚ ᱢᱚᱱᱮᱭᱟᱹᱧ ᱟᱵᱚᱣᱟᱜ ᱥᱟᱶᱛᱟ ᱨᱮᱱᱟᱜ ᱟᱹᱨᱥᱤ ᱞᱮᱠᱟᱜᱮ᱾ ᱪᱮᱫᱟᱜ ᱥᱮ ᱥᱮᱫᱟᱭ ᱠᱷᱚᱱᱟᱜ ᱜᱮ ᱧᱮᱞ ᱟᱹᱜᱩ ᱠᱟᱜᱼᱟ ᱵᱚᱱ, ᱡᱟᱦᱟᱸ ᱛᱤᱱᱟᱹᱜ ᱥᱮᱨᱮᱧ ᱛᱟᱞᱟ ᱛᱮᱜᱮ ᱵᱚᱱ ᱵᱟᱰᱟᱭ ᱠᱟᱜᱼᱟ, ᱢᱟᱹᱱᱢᱤ ᱡᱟᱱᱟᱢ ᱠᱷᱚᱱ ᱦᱩᱭ ᱦᱚᱪᱚᱜ, ᱫᱷᱟᱹᱨᱛᱤ ᱥᱤᱨᱡᱚᱱ ᱠᱷᱚᱱ ᱦᱩᱭ ᱦᱚᱪᱚᱜ, ᱡᱚᱛᱚᱣᱟᱜ ᱜᱮ᱾ ᱟᱵᱚ ᱡᱟᱦᱟᱸ ᱫᱚ ᱡᱟᱱᱟᱢ ᱠᱷᱚᱱ ᱜᱩᱡᱩᱜ ᱫᱷᱟᱹᱵᱤᱡ ᱥᱮᱨᱮᱧ᱾ ᱦᱮᱸ, ᱥᱮᱨᱮᱧ ᱛᱟᱞᱟ ᱛᱮᱜᱮ ᱡᱚᱛᱚ ᱛᱟᱵᱚᱱ᱾ ᱛᱚ ᱚᱱᱟ ᱞᱮᱠᱟᱛᱮ ᱱᱤᱛᱚᱜᱟᱜ ᱤᱧ ᱞᱟᱹᱭᱟ, ᱥᱮᱨᱮᱧ ᱫᱚ ᱟᱵᱚᱣᱟᱜ ᱥᱮᱫᱟᱭᱟᱜ ᱥᱮᱨᱮᱧ ᱠᱚ ᱱᱟᱯᱟᱭ ᱥᱟᱺᱦᱤᱡ ᱛᱮ ᱡᱚᱛᱚ ᱜᱩᱴᱭᱟᱹᱣ ᱠᱟᱛᱮᱫ, ᱱᱚᱝᱠᱟ ᱨᱮᱠᱚᱨᱰᱤᱝ ᱠᱟᱛᱮᱫ ᱥᱟᱱᱟᱢ ᱦᱚᱲ ᱴᱷᱮᱱ ᱯᱟᱥᱱᱟᱣ ᱜᱟᱱ ᱞᱮᱱᱠᱷᱟᱱ ᱟᱹᱰᱤ ᱱᱟᱯᱟᱭᱚᱜᱼᱟ ᱟᱨ ᱪᱮᱫ᱾ ᱟᱨ ᱮᱠᱴᱤᱝ ᱥᱮ ᱱᱚᱣᱟ ᱮᱞᱵᱟᱢ ᱠᱚ, ᱯᱷᱤᱞᱢ ᱠᱚ, ᱚᱱᱟ ᱠᱚᱛᱮ ᱫᱚ ᱱᱮᱛᱟᱨ ᱫᱚ ᱡᱮᱢᱚᱱ ᱥᱳᱥᱟᱞ ᱢᱤᱰᱤᱭᱟ ᱟᱹᱰᱤ ᱡᱟᱹᱥᱛᱤ, ᱤᱭᱩᱴᱩᱵᱽ ᱠᱚ ᱮᱦᱚᱵ ᱟᱠᱟᱱ ᱛᱟᱵᱚᱱᱟ, ᱛᱚ ᱟᱹᱰᱤ ᱥᱟᱺᱜᱤᱧ ᱥᱟᱺᱜᱤᱧ ᱨᱮᱱ ᱦᱚᱲ ᱦᱚᱸᱠᱚ ᱧᱮᱞ ᱫᱟᱲᱮᱭᱟᱜ ᱛᱟᱵᱚᱱᱟ᱾ ᱚᱱᱟ ᱞᱮᱠᱟᱛᱮ ᱟᱵᱚ ᱡᱟᱦᱟᱸ ᱛᱤᱱᱟᱹᱜ ᱱᱚᱣᱟ ᱵᱷᱤᱰᱤᱭᱳ ᱠᱚ ᱧᱮᱞ ᱠᱟᱛᱮ ᱟᱨ ᱪᱮᱫ, ᱟᱵᱚ ᱥᱟᱱᱛᱟᱲ ᱦᱚᱯᱚᱱ ᱥᱩᱢᱩᱝ ᱫᱚ ᱵᱟᱝᱟ, ᱟᱨᱦᱚᱸ ᱮᱴᱟᱜ ᱡᱟᱹᱛᱤ ᱠᱚᱦᱚᱸ ᱱᱚᱣᱟ ᱠᱚ ᱵᱟᱰᱟᱭ ᱧᱟᱢ ᱫᱟᱲᱮᱭᱟᱜ ᱠᱟᱱᱟ, ᱟᱵᱚᱣᱟᱜ ᱛᱤᱱᱟᱹᱜ, ᱟᱵᱚᱣᱟᱜ ᱞᱟᱹᱭ ᱞᱟᱠᱪᱟᱨ ᱨᱮᱱᱟᱜ ᱥᱟᱱᱟᱢᱟᱜ ᱠᱚᱜᱮ ᱟᱨ ᱪᱮᱫ᱾ ᱚᱱᱠᱟ ᱛᱤᱱᱟᱹᱜ ᱠᱤᱥᱟᱹᱬ ᱛᱟᱵᱚᱱᱟ, ᱦᱮᱸ, ᱛᱤᱱᱟᱹᱜ ᱠᱮᱴᱮᱡ ᱛᱟᱵᱚᱱᱟ ᱢᱮᱱᱛᱮ, ᱦᱮᱸ, ᱦᱮᱸ᱾ ᱟᱹᱰᱤ ᱱᱟᱯᱟᱭ, ᱱᱚᱜᱼᱚᱭ ᱡᱮ ᱟᱢ ᱟᱢᱟᱜ ᱩᱭᱦᱟᱹᱨ ᱵᱷᱟᱵᱽᱱᱟ ᱟᱸᱡᱚᱢ ᱠᱟᱛᱮ ᱟᱹᱰᱤ ᱨᱟᱹᱥᱠᱟᱹ ᱞᱮ ᱟᱴᱠᱟᱨ ᱮᱫᱟ᱾ ᱟᱪᱪᱷᱟ ᱰᱚᱜᱚᱨ, ᱞᱟᱹᱭ ᱛᱟᱵᱚᱱ ᱢᱮ, ᱦᱚᱸᱜᱼᱚᱭ ᱡᱮ ᱟᱢ ᱱᱩᱱ ᱥᱮᱨᱢᱟ ᱠᱷᱚᱱᱮᱢ ᱥᱮᱨᱮᱧ ᱟᱹᱜᱩᱭᱮᱫᱟ, ᱯᱷᱟᱥᱴ ᱤᱭᱟᱨ ᱨᱮ ᱡᱚᱠᱷᱚᱱᱮᱢ ᱯᱟᱲᱦᱟᱜᱼᱟ, ᱩᱱ ᱟᱢ ᱯᱳᱭᱞᱳ ᱮᱞᱵᱟᱢᱮᱢ ᱚᱰᱚᱠ ᱠᱮᱫᱟ, ᱚᱱᱟ ᱫᱚ ᱚᱠᱟ ᱥᱟᱞ ᱛᱟᱦᱮᱸ ᱠᱟᱱᱟ? 2016᱾ 2016᱾ ᱦᱮᱸ, 2016᱾ 2 ᱥᱮᱨᱢᱟ ᱛᱚ ᱦᱩᱭᱱᱟ᱾ ᱱᱚᱣᱟ 2 ᱥᱮᱨᱢᱟ ᱨᱮ ᱟᱢ ᱟᱭᱢᱟ ᱜᱚᱴᱟᱝ ᱥᱴᱮᱡᱽ ᱠᱚᱢ ᱯᱨᱳᱜᱨᱟᱢ ᱟᱠᱟᱫᱟ, ᱦᱚᱦᱚ ᱟᱠᱟᱫ ᱢᱮᱭᱟ ᱠᱚ, ᱤᱫᱤ ᱟᱠᱟᱫ ᱢᱮᱭᱟ ᱠᱚ, ᱟᱢ ᱥᱮᱨᱮᱧᱮᱢ ᱟᱬᱛᱤ ᱟᱠᱟᱫᱟ᱾ ᱦᱮᱸ, ᱦᱮᱸ᱾ ᱪᱮᱫ ᱪᱮᱫ ᱥᱤᱨᱯᱟᱹ ᱠᱚ ᱟᱢ ᱧᱟᱢ ᱟᱠᱟᱫᱟᱢ? ᱥᱴᱮᱡᱽ ᱯᱨᱳᱜᱨᱟᱢ ᱢᱟ ᱢᱟᱲᱟᱝ ᱠᱷᱚᱱᱟᱜ ᱜᱮ ᱠᱚᱨᱟᱣ ᱛᱟᱦᱮᱸᱜ ᱤᱧ᱾ ᱱᱚᱝᱠᱟ ᱥᱤᱨᱯᱟᱹ ᱢᱤᱫᱴᱟᱝ ᱧᱟᱢ ᱠᱟᱜ ᱟᱹᱧ ᱨᱟᱹᱥᱠᱟᱹ, ᱡᱟᱦᱟᱸ ᱫᱚ ᱡᱟᱢᱥᱮᱫᱽᱯᱩᱨ ᱨᱮ ᱦᱩᱭᱩᱜ, ᱚᱸᱰᱮ ᱠᱷᱚᱱᱟᱜ ᱱᱟᱣᱟ ᱜᱤᱫᱽᱨᱟᱹ ᱦᱤᱥᱟᱹᱵ ᱛᱮ ᱟᱨ ᱪᱮᱫ, ᱱᱟᱣᱟ ᱮᱠᱴᱨᱮᱥ ᱦᱤᱥᱟᱹᱵ ᱛᱮ ᱧᱟᱢ ᱠᱟᱜ ᱟᱹᱧ ᱵᱮᱥᱴ ᱮᱣᱟᱨᱰ᱾ ᱟᱪᱪᱷᱟ, ᱵᱟᱦ, ᱵᱷᱟᱜᱮ᱾ ᱟᱨ ᱛᱟᱨᱯᱚᱨ ᱢᱟᱹᱱ ᱥᱟᱠᱟᱢ ᱱᱚᱝᱠᱟ ᱧᱟᱢ ᱠᱟᱜ ᱟᱹᱧ ᱟᱭᱢᱟ ᱡᱟᱭᱜᱟ ᱨᱮᱜᱮ᱾ ᱢᱤᱫᱴᱟᱝ ᱫᱚ ᱵᱟᱨᱤᱯᱟᱫᱟ, ᱦᱟᱱᱟ ᱫᱷᱟᱨᱮ ᱵᱟᱝᱨᱤᱯᱩᱥᱤ, ᱚᱸᱰᱮ ᱠᱷᱚᱱ ᱢᱤᱫᱴᱟᱝ, ᱟᱨ ᱵᱟᱨᱦᱟ ᱯᱟᱨᱜᱟᱱᱟ ᱢᱚᱦᱚᱞ ᱠᱷᱚᱱᱟᱜ ᱟᱨ ᱪᱮᱫ, ᱚᱸᱰᱮ ᱠᱷᱚᱱᱟᱜ ᱢᱤᱫᱴᱟᱝ᱾ ᱟᱨ ᱦᱟᱞᱮ ᱜᱮ ᱡᱟᱦᱟᱸᱢ ᱧᱟᱢ ᱦᱳᱭ, ᱟᱨ ᱦᱟᱞᱮ ᱜᱮ ᱦᱚᱞᱟ ᱡᱟᱦᱟᱸ ᱩᱛᱛᱚᱨ ᱯᱟᱲᱟ ᱨᱩᱥᱤᱠᱟ ᱢᱟᱰᱣᱟ ᱠᱷᱚᱱᱟᱜ ᱢᱤᱫᱴᱟᱝ᱾ ᱱᱚᱣᱟ ᱥᱤᱨᱯᱟᱹᱢ ᱧᱟᱢ ᱠᱟᱫᱟ, ᱟᱹᱰᱤ ᱨᱟᱹᱥᱠᱟᱹ ᱨᱮᱱᱟᱜ ᱠᱟᱛᱷᱟ, ᱜᱚᱨᱚᱵᱽ ᱨᱮᱱᱟᱜ ᱦᱚᱸ ᱠᱟᱛᱷᱟ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱱᱚᱜᱼᱚᱭ ᱡᱮ ᱥᱤᱨᱯᱟᱹ ᱠᱚᱢ ᱧᱟᱢ ᱟᱠᱟᱫᱟ, ᱟᱢ ᱱᱚᱣᱟ ᱥᱤᱨᱯᱟᱹ ᱠᱚ ᱛᱤᱱᱟᱹᱜ ᱮ ᱩᱫᱽᱜᱟᱹᱣᱮᱫ ᱢᱮᱭᱟ? ᱟᱹᱰᱤ ᱡᱟᱹᱥᱛᱤ, ᱢᱟᱱᱮ ᱟᱨᱦᱚᱸ ᱡᱮ ᱱᱚᱜᱼᱚᱭ ᱢᱤᱫᱴᱟᱝ ᱡᱟᱭᱜᱟ ᱨᱮ ᱥᱮᱴᱮᱨ ᱠᱟᱹᱱᱟᱹᱧ, ᱛᱚ ᱱᱚᱣᱟ ᱠᱚ ᱧᱟᱢ ᱠᱟᱛᱮ ᱢᱤᱫᱴᱟᱝ ᱜᱮ ᱩᱭᱦᱟᱹᱨ ᱦᱤᱡᱩᱜ ᱠᱟᱱ ᱛᱤᱧᱟᱹ ᱡᱮ ᱦᱮᱸ, ᱟᱵᱚ ᱥᱟᱶᱛᱟ ᱞᱟᱹᱜᱤᱫ ᱡᱟᱦᱟᱱᱟᱜ ᱵᱟᱝ ᱡᱟᱦᱟᱱᱟᱜ ᱠᱚᱨᱟᱣ ᱞᱟᱜᱟᱣᱤᱧ ᱜᱮᱭᱟ ᱟᱨ ᱪᱮᱫ᱾ ᱟᱨ ᱱᱚᱣᱟ ᱠᱚ ᱧᱮᱞ ᱠᱟᱛᱮ ᱟᱨᱦᱚᱸ ᱡᱟᱹᱥᱛᱤ ᱚᱲᱟᱜ ᱨᱮ ᱡᱚᱠᱷᱚᱱ ᱜᱮ ᱧᱮᱞᱟᱹᱧ, ᱛᱚ ᱡᱚᱛᱚᱧ ᱠᱚᱭᱚᱜᱼᱟ ᱟᱨ ᱚᱱᱟᱜᱮ ᱩᱭᱦᱟᱹᱨ ᱦᱤᱡᱩᱜ ᱛᱤᱧᱟᱹ ᱡᱮ ᱦᱮᱸ, ᱥᱟᱶᱛᱟ ᱞᱟᱹᱜᱤᱫ ᱢᱤᱫᱴᱟᱝ ᱠᱟᱹᱢᱤ ᱞᱟᱜᱟᱣᱤᱧ ᱜᱮᱭᱟ᱾ ᱤᱭᱩᱴᱤᱭᱩᱵᱽ ᱨᱮ ᱟᱢᱟᱜ ᱯᱟᱨᱯᱷᱚᱨᱢᱮᱱᱥ ᱮᱢ ᱞᱳᱰ ᱟᱠᱟᱫᱟ? ᱦᱮᱸ, ᱦᱮᱸ᱾ ᱪᱮᱫ ᱞᱮᱠᱟ ᱨᱮᱥᱯᱚᱱᱥ ᱮᱢ ᱧᱟᱢ ᱟᱠᱟᱫᱟ? ᱟᱹᱰᱤ ᱡᱟᱹᱥᱛᱤ᱾ ᱟᱹᱰᱤ ᱡᱟᱹᱥᱛᱤ᱾ ᱦᱮᱸ, ᱡᱚᱛᱚ ᱯᱨᱟᱭ ᱥᱮᱨᱮᱧ ᱞᱮᱠᱟᱜᱮ, ᱵᱟᱦᱟ ᱢᱟᱹᱞᱤ ᱨᱮᱱᱟᱜ ᱯᱨᱟᱭ ᱥᱮᱨᱮᱧ ᱞᱮᱠᱟᱜᱮ 1 ᱢᱤᱞᱤᱭᱚᱱ ᱠᱷᱚᱱᱟᱜ ᱦᱚᱸ ᱡᱟᱹᱥᱛᱤ ᱦᱩᱭ ᱠᱟᱱᱟ᱾ ᱟᱨ ᱛᱟᱨᱯᱚᱨ ᱦᱟᱞᱮ ᱜᱮ ᱡᱟᱦᱟᱸ ᱵᱟᱦᱟ ᱢᱟᱹᱞᱤ 2 ᱨᱮᱱᱟᱜ ᱵᱟᱨᱭᱟ ᱥᱮᱨᱮᱧ ᱟᱲᱟᱜ ᱦᱩᱭ ᱠᱟᱱᱟ, ᱚᱱᱟ ᱠᱤᱱ ᱦᱚᱸ ᱵᱟᱱᱟᱨ ᱜᱮ ᱚᱱᱠᱟ ᱜᱮ, ᱡᱮ ᱢᱤᱫᱴᱟᱝ ᱫᱚ ᱦᱟᱸᱜ ᱠᱷᱟᱱ 2 ᱢᱤᱞᱤᱭᱚᱱ ᱥᱮᱴᱮᱨᱮᱜᱼᱟᱭ ᱟᱨ ᱪᱮᱫ, ᱟᱹᱰᱤ ᱠᱚᱢ ᱫᱤᱱ ᱛᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱞᱟᱜᱟᱣ ᱟᱠᱟ ᱛᱟᱦᱮᱱ ᱢᱮ᱾ ᱰᱚᱜᱚᱨ, ᱢᱩᱪᱟᱹᱫ ᱨᱮ ᱞᱟᱹᱭ ᱟᱞᱮ ᱢᱮ, ᱟᱢᱟᱜ ᱟᱜᱟᱢ ᱨᱮᱱᱟᱜ ᱠᱩᱠᱢᱩ ᱫᱚ ᱪᱮᱫ? ᱱᱤᱛᱚᱜ ᱦᱩᱰᱤᱧ ᱧᱚᱜ ᱜᱤᱭᱟᱹᱧ, ᱩᱱᱟᱹᱜ ᱫᱚ ᱚᱱᱠᱟ ᱫᱚ ᱵᱟᱹᱧ ᱩᱭᱦᱟᱹᱨ ᱟᱠᱟᱫᱼᱟ᱾ ᱛᱚ ᱢᱤᱫᱴᱟᱝ ᱩᱭᱦᱟᱹᱨ ᱢᱮᱱᱟᱜ ᱛᱤᱧᱟᱹ, ᱟᱵᱚ ᱥᱚᱢᱟᱡᱽ ᱨᱮᱱ ᱟᱨ ᱪᱮᱫ ᱠᱩᱲᱤ ᱜᱤᱫᱟᱹᱨᱟᱜ ᱫᱚ ᱟᱹᱰᱤ ᱞᱟᱛᱟᱨ ᱨᱮ ᱡᱟᱭᱜᱟ ᱛᱟᱵᱚᱱ, ᱟᱹᱰᱤ ᱞᱟᱛᱟᱨ ᱨᱮᱜᱮ᱾ ᱚᱱᱟ ᱫᱚ ᱤᱧᱟᱹᱜ ᱡᱤᱵᱚᱱ ᱨᱮᱦᱚᱸ ᱧᱮᱞ ᱠᱟᱜ ᱟᱹᱧ ᱟᱨ ᱪᱮᱫ ᱚᱱᱠᱟ᱾ ᱛᱚ ᱱᱤᱛᱚᱜ ᱱᱚᱣᱟ ᱡᱟᱭᱜᱟ ᱨᱮ ᱥᱮᱴᱮᱨ ᱠᱟᱹᱱᱟᱹᱧ, ᱛᱤᱱᱟᱹᱜ ᱴᱟ ᱦᱟᱨᱠᱮᱛ ᱥᱟᱥᱮᱛ ᱥᱟᱦᱟᱣ ᱠᱟᱛᱮ ᱟᱨ ᱪᱮᱫ, ᱦᱚᱲᱟᱜ ᱨᱚᱲ ᱠᱚ ᱥᱟᱦᱟᱣ ᱠᱟᱛᱮ, ᱦᱮᱸ, ᱱᱚᱣᱟ ᱠᱚ ᱟᱞᱚᱢ ᱠᱚᱨᱟᱣᱟ, ᱚᱱᱟ ᱠᱚ ᱟᱞᱚᱢ ᱠᱚᱨᱟᱣᱟ, ᱱᱚᱣᱟ ᱠᱚᱫᱚ ᱵᱟᱭ ᱵᱷᱟᱜᱮᱭᱟ, ᱦᱟᱱᱟ ᱱᱟᱣᱟ, ᱛᱚ ᱚᱠᱚᱭᱟᱜ ᱠᱟᱛᱷᱟ ᱦᱚᱸ ᱵᱟᱹᱧ ᱟᱸᱡᱚᱢ ᱠᱟᱜᱼᱟ᱾ ᱛᱚ ᱤᱧ ᱪᱟᱭᱚᱜ ᱟᱹᱧ ᱡᱮ ᱢᱤᱫᱴᱟᱝ ᱡᱟᱦᱟᱸ ᱛᱤᱥ ᱤᱧ ᱦᱚᱲ ᱞᱮᱠᱟ ᱦᱚᱲ ᱦᱩᱭ ᱠᱟᱛᱮ ᱠᱩᱲᱤ ᱜᱤᱫᱟᱹᱨ ᱞᱟᱹᱜᱤᱫ ᱚᱱᱠᱟᱱᱟᱜ ᱡᱟᱦᱟᱱᱟᱜ ᱢᱤᱫᱴᱟᱝ ᱠᱚᱨᱟᱣ, ᱡᱟᱦᱟᱱᱟᱜ ᱢᱤᱫᱴᱟᱝ ᱢᱟᱱᱮ ᱩᱱᱠᱩᱣᱟᱜ ᱥᱤᱠᱩᱨᱤᱴᱤ ᱱᱚᱝᱠᱟᱱᱟᱜ ᱠᱚᱨᱟᱣ᱾ ᱠᱩᱲᱤ ᱜᱤᱫᱽᱨᱟᱹ ᱠᱚ ᱞᱟᱹᱜᱤᱫ ᱪᱮᱫ ᱠᱚᱨᱟᱣ ᱨᱮᱱᱟᱜ ᱠᱩᱠᱢᱩ ᱛᱟᱢ? ᱠᱚᱨᱟᱣ ᱨᱮᱱᱟᱜ ᱫᱚ ᱢᱤᱫᱴᱟᱝ ᱱᱚᱝᱠᱟ ᱠᱩᱠᱢᱩ ᱢᱮᱱᱟᱜ ᱟᱠᱟᱫ ᱛᱤᱧᱟᱹ ᱡᱮ ᱱᱚᱝᱠᱟᱧ ᱠᱚᱨᱟᱣ ᱦᱩᱭᱩᱜᱼᱟ ᱡᱟᱛᱮ ᱠᱩᱲᱤ ᱜᱤᱫᱽᱨᱟᱹ ᱠᱚ ᱱᱤᱛᱚᱜ ᱡᱟᱹᱥᱛᱤ ᱫᱚ ᱤᱧᱟᱹᱜ ᱮᱱᱮᱡ ᱥᱮᱨᱮᱧ ᱛᱟᱞᱟ ᱛᱮᱜᱮ ᱟᱨ ᱪᱮᱫ, ᱤᱧ ᱡᱩᱫᱤ ᱠᱚᱥᱴᱚ ᱠᱟᱛᱮ ᱱᱤᱛᱚᱜ ᱤᱧ ᱦᱟᱨᱟᱜᱼᱟ, ᱛᱟᱦᱞᱮ ᱟᱨᱦᱚᱸ 10ᱴᱤ ᱠᱩᱲᱤ ᱜᱤᱫᱽᱨᱟᱹ ᱚᱱᱟ ᱤᱧ ᱧᱮᱞᱛᱮ ᱪᱮᱫᱚᱜ ᱟᱠᱚ ᱡᱮ ᱵᱟᱝ, ᱱᱤᱡᱮ ᱡᱟᱦᱟᱸ ᱞᱚᱠᱠᱷᱚ ᱢᱮᱱᱟᱜ ᱟᱠᱟᱫ ᱛᱤᱧᱟᱹ ᱚᱱᱟᱧ ᱠᱚᱨᱟᱣᱟ, ᱦᱚᱲ ᱫᱚ ᱡᱟᱦᱟᱸ ᱜᱮ ᱢᱮᱱ ᱠᱮᱫ ᱠᱚ᱾ ᱛᱚ ᱟᱭᱢᱟ ᱠᱩᱲᱤ ᱜᱤᱫᱽᱨᱟᱹ ᱜᱮ ᱱᱚᱣᱟ ᱦᱟᱱᱛᱮ ᱱᱟᱛᱮ ᱩᱭᱦᱟᱹᱨ ᱠᱟᱛᱮ ᱜᱮ ᱚᱱᱟ ᱠᱚ ᱵᱟᱝ ᱠᱚ ᱴᱷᱤᱠ ᱫᱟᱲᱮᱭᱟᱜᱼᱟ ᱟᱨ ᱪᱮᱫ, ᱡᱮ ᱦᱮᱸ, ᱦᱚᱲ ᱱᱩᱱᱟᱹᱜ ᱠᱚ ᱨᱚᱲᱮᱫᱼᱟ, ᱠᱚᱨᱟᱣᱟᱹᱧ ᱥᱮ ᱵᱟᱹᱧ ᱠᱚᱨᱟᱣᱟ᱾ ᱡᱟᱹᱥᱛᱤ ᱵᱟᱝ ᱨᱮᱦᱚᱸ ᱱᱚᱝᱠᱟᱱᱟᱜ ᱢᱟᱱᱮ ᱟᱢ ᱡᱟᱦᱟᱸ ᱦᱟᱨᱠᱮᱛ ᱥᱟᱥᱮᱛ ᱠᱚ ᱥᱟᱦᱟᱣ ᱠᱟᱛᱮ ᱱᱚᱣᱟ ᱡᱟᱭᱜᱟ ᱨᱮᱢ ᱥᱮᱴᱮᱨ ᱟᱠᱟᱱᱟ, ᱦᱮᱸ, ᱟᱨ ᱛᱟᱭᱚᱢ ᱫᱟᱨᱟᱢ ᱡᱟᱦᱟᱸᱭ ᱠᱚ ᱦᱤᱡᱩᱜᱼᱟ, ᱩᱱᱠᱩ ᱡᱟᱛᱮ ᱱᱚᱝᱠᱟᱱ ᱦᱟᱨᱠᱮᱛ ᱥᱟᱥᱮᱛ ᱟᱞᱚ ᱠᱚ ᱧᱟᱢ ᱢᱟ᱾ ᱟᱞᱚ ᱠᱚ ᱧᱟᱢ ᱢᱟ᱾ ᱦᱳᱭ᱾ ᱥᱚᱞᱦᱮ ᱥᱟᱺᱦᱤᱡ ᱠᱚ ᱦᱮᱡ ᱫᱟᱲᱮᱭᱟᱜ ᱢᱟ᱾ ᱥᱚᱞᱦᱮ ᱥᱟᱺᱦᱤᱡ ᱠᱚ ᱦᱮᱡ ᱫᱟᱲᱮᱭᱟᱜ ᱢᱟ᱾ ᱟᱨ ᱢᱚᱱᱮ ᱨᱮ ᱡᱳᱨ ᱢᱤᱫᱴᱟᱝ, ᱡᱮᱱᱚ ᱤᱧ ᱧᱮᱞᱛᱮ ᱟᱨ 10 ᱡᱚᱱ ᱠᱩᱲᱤ ᱜᱤᱫᱽᱨᱟᱹ ᱢᱮᱱ ᱢᱟᱠᱚ ᱡᱮ, "ᱰᱚᱜᱚᱨᱫᱤ ᱫᱟᱲᱮ ᱠᱟᱜᱼᱟᱭ ᱡᱚᱠᱷᱚᱱ, ᱤᱧ ᱪᱤᱠᱟᱹᱛᱮ ᱵᱟᱹᱧ ᱫᱟᱲᱮᱭᱟᱜᱼᱟ?" ᱟᱹᱰᱤ ᱱᱟᱯᱟᱭ᱾ ᱰᱚᱜᱚᱨ, ᱢᱤᱫᱴᱟᱝ ᱠᱟᱛᱷᱟ ᱞᱟᱹᱭ ᱟᱞᱮ ᱢᱮ, ᱱᱤᱛᱚᱜ ᱨᱮᱱ ᱡᱟᱦᱟᱸᱭ ᱡᱩᱣᱟᱹᱱ ᱵᱟᱹᱵᱩ ᱢᱟᱹᱭ ᱛᱟᱠᱚ ᱢᱮᱱᱟᱜ ᱠᱚᱣᱟ, ᱩᱱᱠᱩ ᱟᱵᱚᱣᱟᱜ ᱥᱮᱫᱟᱭ ᱥᱮᱨᱮᱧ ᱥᱮᱫ ᱩᱱᱟᱹᱜ ᱴᱟᱱ ᱵᱟᱹᱱᱩᱜ ᱛᱟᱠᱚᱣᱟ᱾ ᱱᱚᱣᱟ ᱵᱟᱠᱷᱨᱟ ᱛᱮᱜᱮ ᱟᱢ ᱡᱟᱦᱟᱱᱟᱜ ᱚᱱᱠᱟᱢ ᱩᱭᱦᱟᱹᱨ ᱵᱷᱟᱵᱽᱱᱟ ᱟᱠᱟᱫᱟ? ᱩᱭᱦᱟᱹᱨ ᱵᱷᱟᱵᱽᱱᱟ ᱫᱚ ᱢᱤᱫᱴᱟᱝ ᱜᱮ ᱩᱭᱦᱟᱹᱨ ᱵᱷᱟᱵᱽᱱᱟ ᱚᱱᱠᱟ ᱡᱮ ᱥᱮᱫᱟᱭᱟᱜ ᱡᱟᱦᱟᱸ ᱛᱤᱱᱟᱹᱜ ᱥᱮᱨᱮᱧ ᱠᱚ ᱟᱨ ᱪᱮᱫ, ᱥᱮᱨᱮᱧ ᱠᱚ ᱛᱩᱢᱟᱹᱞ ᱠᱟᱛᱮ ᱠᱮᱥᱮᱴ ᱠᱟᱛᱮ ᱵᱷᱤᱰᱤᱭᱳ ᱠᱚᱨᱟᱣ ᱩᱛᱟᱹᱨ ᱟᱨ ᱪᱮᱫ᱾ ᱛᱟᱦᱚᱞᱮ ᱠᱷᱟᱱ ᱜᱮ ᱢᱟᱱᱮ ᱥᱮᱨᱮᱧ ᱥᱟᱶᱛᱮ ᱵᱷᱤᱰᱤᱭᱳ ᱵᱟᱱᱟᱨ ᱠᱚ ᱧᱟᱢ ᱞᱮᱠᱷᱟᱱ ᱯᱟᱞᱮᱱ ᱠᱚ ᱧᱮᱞ ᱜᱮᱭᱟ᱾ ᱟᱨ ᱢᱤᱫᱴᱟᱝ ᱦᱩᱭᱩᱜ ᱠᱟᱱᱟ ᱡᱟᱦᱟᱸ ᱞᱮᱠᱟ ᱠᱟᱛᱮ ᱚᱲᱟᱜ ᱦᱚᱲ ᱠᱚᱦᱚᱸ ᱟᱨ ᱪᱮᱫ ᱱᱟᱥᱮ ᱩᱭᱦᱟᱹᱨ ᱵᱷᱟᱵᱽᱱᱟ ᱡᱮ ᱦᱮᱸ, ᱱᱚᱣᱟ ᱠᱚᱫᱚ ᱟᱵᱚᱣᱟᱜ ᱠᱟᱱᱟ, ᱟᱨ ᱱᱚᱣᱟ ᱠᱚᱫᱚ ᱵᱟᱰᱟᱭ ᱠᱟᱜ ᱞᱟᱹᱠᱛᱤ ᱠᱟᱱ ᱛᱟᱵᱚᱱᱟ᱾ ᱰᱚᱜᱚᱨ, ᱟᱢᱟᱜ ᱛᱟᱲᱟᱢ ᱰᱟᱦᱟᱨ ᱨᱮ ᱟᱢ ᱡᱤᱛᱠᱟᱹᱨᱚᱜ ᱢᱮ, ᱱᱚᱣᱟ ᱟᱸᱥ ᱛᱟᱦᱮᱱ ᱠᱟᱱᱟ᱾ ᱦᱮᱸ, ᱟᱯᱮ ᱠᱚᱣᱟᱜ ᱟᱥᱤᱥ ᱛᱟᱦᱮᱱ ᱠᱷᱟᱱ ᱢᱤᱫ ᱫᱤᱱ ᱵᱟᱝ ᱢᱤᱫ ᱫᱤᱱ ᱦᱩᱭᱩᱜ ᱜᱮᱭᱟ ᱯᱟᱞᱮᱱ᱾ ᱟᱞᱮ ᱠᱚᱣᱟᱜ ᱟᱥᱤᱥ ᱢᱟ ᱡᱷᱚᱛᱚ ᱥᱚᱢᱚᱭ ᱜᱮ ᱟᱢ ᱪᱮᱛᱟᱱ ᱨᱮ ᱢᱮᱱᱟᱜᱼᱟ᱾ ᱟᱨ ᱱᱚᱝᱠᱟ ᱜᱮ ᱞᱟᱦᱟᱜ ᱛᱟᱵᱚᱱ ᱢᱮ᱾ ᱥᱮᱨᱮᱧ ᱛᱟᱞᱟᱛᱮ ᱟᱵᱚ ᱦᱚᱲ ᱡᱩᱣᱟᱹᱱ ᱠᱚ, ᱵᱤᱥᱮᱥ ᱠᱟᱨᱛᱮ ᱵᱟᱹᱵᱩ ᱢᱟᱹᱭ ᱛᱟᱠᱚ ᱢᱮᱱᱟᱜ ᱠᱚᱣᱟ, ᱩᱱᱠᱩ ᱡᱟᱛᱮ ᱟᱢ ᱞᱮᱠᱟ ᱟᱨᱚ ᱠᱚ ᱞᱟᱦᱟ ᱦᱮᱡ ᱫᱟᱲᱮᱭᱟᱜ ᱢᱟ, ᱟᱨ ᱱᱚᱣᱟ ᱟᱸᱥ ᱫᱚᱦᱚ ᱦᱩᱭᱩᱜ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱮᱱᱠᱷᱟᱱ ᱢᱩᱪᱟᱹᱫ ᱢᱟᱲᱟᱝ ᱢᱤᱫᱴᱟᱝ ᱟᱢᱟᱜ ᱮᱞᱵᱟᱢ ᱠᱷᱚᱱ ᱢᱤᱫᱴᱟᱝ ᱥᱮᱨᱮᱧ ᱢᱟ ᱟᱸᱡᱚᱢ ᱟᱞᱮ ᱢᱮ᱾ ᱤᱧᱟᱹᱜ ᱮᱞᱵᱟᱢ ᱠᱷᱚᱱ, ᱱᱚᱣᱟ ᱫᱚ ᱵᱷᱤᱰᱤᱭᱳ ᱫᱚ ᱵᱟᱝ ᱠᱚᱨᱟᱣ ᱠᱟᱱᱟ, ᱱᱚᱣᱟ ᱫᱚ ᱨᱮᱠᱚᱨᱰᱤᱝ ᱛᱮ ᱦᱩᱭ ᱠᱟᱱᱟ᱾ ᱛᱚ ᱥᱮᱨᱮᱧ ᱫᱚ ᱯᱟᱞᱮᱱ ᱡᱚᱛᱚ ᱦᱚᱲ ᱜᱮ ᱟᱸᱡᱚᱢ ᱟᱠᱟᱫ ᱠᱚ᱾ ᱚᱱᱟ ᱫᱚ ᱦᱚᱯᱚᱱ ᱵᱟ ᱚᱞ ᱟᱠᱟᱫ ᱛᱟᱞᱮ ᱛᱟᱦᱮᱸᱫ ᱱᱚᱣᱟ ᱫᱚ ᱟᱨ ᱪᱮᱫ᱾ ᱫᱷᱟᱹᱨᱛᱤ ᱨᱮ ᱢᱟᱹᱱᱢᱤ ᱦᱚᱯᱚᱱ ᱨᱮᱛᱮ ᱠᱚᱛᱮ ᱢᱮᱱᱟᱜ ᱟᱠᱟᱫ ᱵᱚᱱ, ᱨᱮᱸᱜᱮᱡ ᱨᱟᱵᱟᱝ ᱜᱩᱜᱩ ᱠᱟᱛᱮ ᱚᱠᱚᱭ ᱧᱮᱞᱮᱫ ᱵᱚᱱ? ᱨᱮᱸᱜᱮᱡ ᱨᱟᱵᱟᱝ ᱜᱚᱜᱚ ᱠᱟᱛᱮ ᱚᱠᱚᱭ ᱧᱮᱞᱮᱫ ᱵᱚ᱾ ᱟᱹᱰᱤ ᱱᱟᱯᱟᱭ᱾ ᱰᱚᱜᱚᱨ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱰᱚᱜᱚᱨᱢᱚᱱᱤ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭ ᱮᱱᱟ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱟᱱᱱᱟ ᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱮᱨᱮᱧ ᱵᱮᱜᱚᱨ ᱟᱨ ᱯᱮ ᱟᱸᱡᱚᱢᱟ ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ, ᱚᱞ ᱟᱠᱟᱫᱟᱭ ᱠᱷᱮᱨᱣᱟᱞ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾